ᱦᱮᱞᱳ ᱜᱟᱛᱮ, ᱟᱨ ᱯᱩᱭᱞᱩ ᱥᱟᱱᱟᱢ ᱠᱚ ᱡᱚᱦᱟᱨ, ᱟᱨ ᱤᱧ ᱜᱮ ᱥᱩᱨᱮᱥ ᱥᱚᱨᱮᱱ᱾ ᱟᱨ ᱛᱮᱦᱮᱧ ᱢᱟ ᱛᱟᱵᱚᱱ ᱦᱟᱸᱜ ᱵᱟᱲᱟᱭ ᱜᱮᱭᱟ ᱯᱮ ᱡᱚᱛᱚ ᱦᱚᱲ, ᱛᱮᱦᱮᱧ ᱫᱚ ᱦᱟᱸᱜ ᱜᱚᱢᱦᱟ ᱯᱚᱨᱚᱵᱽ ᱠᱟᱱᱟ, ᱟᱵᱚ ᱡᱟᱦᱟᱸ ᱩᱲᱤᱭᱟ ᱛᱮᱠᱚ ᱞᱟᱹᱭᱟ ᱦᱟᱸᱜ ᱨᱟᱠᱷᱤ ᱯᱩᱨᱱᱤᱢᱟ᱾ ᱛᱟᱵᱚᱱ ᱫᱩᱠ ᱨᱮᱭᱟᱜ ᱵᱤᱥᱚᱭ ᱫᱚ ᱱᱚᱣᱟ ᱜᱮ, ᱟᱞᱮ ᱦᱟᱸᱜ ᱢᱟᱱᱮ ᱨᱟᱠᱷᱤ ᱯᱩᱨᱱᱤᱢᱟ ᱠᱟᱱ ᱨᱮᱦᱚᱸ ᱟᱞᱮ ᱨᱮᱱ ᱢᱟᱹᱭ ᱠᱚ ᱥᱟᱞᱟᱜ, ᱫᱟᱹᱭ ᱠᱚ ᱥᱟᱞᱟᱜ ᱦᱟᱸᱜ ᱫᱮᱠᱷᱟ ᱢᱟ ᱵᱟᱞᱮ ᱫᱟᱲᱮᱭᱟᱜ ᱠᱟᱱᱟ ᱛᱟᱵᱚᱱ᱾ ᱛᱚ ᱚᱱᱟ ᱨᱟᱠᱷᱤ ᱯᱩᱨᱱᱤᱢᱟ ᱥᱟᱶ ᱥᱟᱶᱛᱮ ᱛᱟᱵᱚᱱ ᱟᱨ ᱢᱤᱫᱴᱟᱝ ᱦᱟᱸᱜ ᱢᱮᱱᱟᱜᱼᱟ, ᱪᱮᱫ ᱠᱚ ᱞᱟᱹᱭᱟ, ᱣᱟᱨᱞᱰ ᱤᱱᱰᱤᱡᱤᱱᱟᱥ ᱰᱮ, ᱡᱟᱦᱟᱸ ᱫᱚᱠᱚ ᱞᱟᱹᱭᱟ ᱵᱤᱥᱥᱚ ᱟᱹᱫᱤᱵᱟᱹᱥᱤ ᱫᱤᱵᱚᱥ᱾ ᱛᱮᱦᱮᱧ ᱦᱚᱸ ᱚᱱᱟ ᱠᱷᱟᱹᱛᱤᱨ ᱞᱮ ᱥᱟᱯᱲᱟᱣ ᱠᱟᱱᱟ, ᱟᱞᱮ ᱦᱚᱸ ᱧᱮᱞᱮᱫ ᱞᱮᱭᱟ ᱯᱮ᱾ ᱟᱨ ᱛᱟᱨᱯᱚᱨᱮ ᱪᱮᱫ ᱦᱟᱸᱜ, ᱛᱟᱨᱯᱚᱨᱮ ᱠᱤᱪᱷᱩ ᱞᱟᱹᱭ ᱧᱚᱜ ᱢᱮ ᱛᱟᱦᱚᱞᱮ ᱢᱟ ᱟᱢᱜᱮ᱾ ᱜᱚᱢᱦᱟ ᱨᱮᱢᱟ ᱵᱟᱞᱟᱝ ᱥᱮᱱ ᱫᱟᱲᱮᱭᱟᱜ ᱠᱟᱱᱟ ᱚᱲᱟᱜ ᱠᱚ, ᱪᱮᱫ ᱛᱤᱱᱟᱹᱜ ᱫᱩᱠ ᱵᱩᱡᱷᱟᱹᱣᱮᱫᱼᱟ ᱞᱟᱹᱭ ᱢᱮ ᱢᱟ᱾ ᱟᱹᱰᱤ ᱟᱹᱲᱤᱥᱤᱧ ᱵᱩᱡᱷᱟᱹᱣᱮᱫᱼᱟ ᱤᱧ ᱫᱚ᱾ ᱪᱮᱫ ᱞᱮᱠᱟ ᱟᱹᱰᱤ ᱟᱹᱲᱤᱥ ᱵᱩᱡᱷᱟᱹᱜᱼᱟ? ᱪᱮᱫ ᱞᱮᱠᱟ ᱨᱮ, ᱛᱟᱨᱯᱚᱨᱮ ᱢᱟᱹᱭ ᱠᱚ ᱢᱟᱱᱮ, ᱩᱱᱟᱹᱜ ᱫᱤᱱ ᱠᱷᱚᱱᱟᱜ ᱜᱚᱢᱦᱟ ᱨᱮ ᱟᱞᱮ ᱱᱚᱸᱰᱮ ᱜᱮᱞᱮ ᱛᱟᱦᱮᱱ ᱠᱟᱱᱟ, ᱠᱚᱞᱮᱡᱽ ᱨᱮᱜᱮ ᱞᱮ ᱛᱟᱦᱮᱱ ᱠᱟᱱᱟ᱾ ᱡᱟᱦᱟᱸ ᱛᱤᱱᱟᱹᱜ ᱞᱮ ᱢᱮᱱᱮᱫ ᱨᱮᱦᱚᱸ ᱟᱞᱮ ᱚᱲᱟᱜ ᱥᱮᱫ ᱞᱮ ᱪᱟᱞᱟᱜᱼᱟ, ᱢᱮᱱᱠᱷᱟᱱ ᱱᱚᱸᱰᱮ ᱜᱮ ᱟᱞᱮᱭᱟᱜ ᱯᱨᱳᱜᱨᱟᱢ ᱦᱩᱭᱩᱜ ᱠᱟᱱᱟ, ᱚᱲᱟᱜ ᱥᱮᱫ ᱵᱟᱞᱮ ᱪᱟᱞᱟᱜ ᱫᱟᱲᱮᱭᱟᱜ ᱠᱟᱱᱟ᱾ ᱟᱨ ᱟᱞᱮ ᱵᱤᱴᱤ ᱢᱟᱹᱭ ᱠᱚᱦᱚᱸ ᱟᱞᱮ ᱵᱤᱴᱤ ᱢᱟᱹᱭ ᱛᱟᱠᱚ ᱠᱚ ᱛᱟᱺᱜᱤ ᱠᱟᱞᱮ ᱠᱟᱱᱟ, ᱮᱱᱛᱮ ᱨᱮᱦᱚᱸ ᱟᱞᱮ ᱫᱚ ᱵᱟᱞᱮ ᱥᱮᱱ ᱫᱟᱲᱮᱭᱟᱜ ᱠᱟᱱᱟ᱾ ᱫᱩᱠ ᱨᱮᱭᱟᱜ ᱠᱟᱛᱷᱟ ᱛᱟᱵᱚᱱ ᱚᱱᱟ ᱜᱮ ᱦᱟᱸᱜ᱾ ᱫᱩᱠ ᱨᱮᱭᱟᱜ ᱠᱟᱛᱷᱟ ᱠᱟᱱᱟ ᱟᱫᱚ᱾ ᱟᱨ ᱛᱮᱦᱮᱧ ᱧᱮᱞᱮᱫ ᱞᱮᱯᱮ ᱱᱚᱜᱼᱚ ᱱᱚᱝᱠᱟ ᱦᱟᱸᱜ ᱞᱮ ᱪᱟᱞᱟᱣ ᱠᱟᱱᱟ ᱟᱞᱮ ᱦᱚᱸ᱾ ᱛᱚ ᱫᱮᱞᱟ ᱵᱚᱱ ᱛᱮᱦᱮᱧᱟᱜ ᱨᱟᱹᱥᱠᱟᱹ ᱫᱤᱱ ᱫᱚ ᱚᱱᱟ ᱜᱮ ᱛᱟᱵᱚᱱ, ᱛᱮᱦᱮᱧ ᱦᱩᱭᱩᱜ ᱠᱟᱱᱟ ᱛᱟᱵᱚᱱ ᱦᱟᱸᱜ ᱣᱟᱨᱞᱰ ᱤᱱᱰᱤᱡᱤᱱᱟᱥ ᱰᱮ᱾ ᱫᱮᱞᱟ ᱵᱚᱱ ᱛᱮᱦᱮᱧ ᱫᱚ ᱚᱸᱰᱮ ᱵᱚᱱ ᱢᱤᱫᱚᱜᱼᱟ᱾ ᱛᱮᱦᱮᱧ ᱡᱚᱛᱚ, ᱛᱮᱦᱮᱧ ᱦᱟᱸᱜ ᱡᱚᱢᱩᱱᱟ ᱫᱤᱫᱤ ᱦᱟᱸᱜ ᱦᱤᱡᱩᱜ ᱠᱟᱱᱟ ᱛᱟᱵᱚᱱ, ᱡᱚᱢᱩᱱᱟ ᱫᱤᱫᱤ ᱥᱟᱞᱟᱜ ᱤᱧ ᱫᱮᱠᱷᱟ ᱦᱚᱪᱚ ᱯᱮᱭᱟ᱾ ᱵᱚᱴᱷᱤ ᱩᱲᱤᱭᱟᱹ ᱟᱨ ᱦᱤᱨᱳ ᱛᱟᱵᱚᱱ ᱚᱠᱟ ᱞᱮᱠᱟ ᱧᱮᱞᱚᱜ ᱠᱟᱱᱟ ᱞᱟᱹᱭ ᱯᱮ ᱛᱟᱵᱚᱱ, ᱟᱨ ᱪᱮᱫ ᱞᱮᱠᱟ ᱞᱟᱹᱭ ᱯᱮ ᱦᱟᱸᱜ᱾ ᱜᱚᱢᱦᱟ ᱫᱚ ᱛᱮᱦᱮᱧ ᱫᱚ ᱱᱚᱰᱮ ᱜᱮᱯᱮ ᱯᱟᱲᱟᱣᱱᱟ ᱦᱟᱸᱜ᱾ ᱟᱨ ᱱᱚᱣᱟ ᱞᱟᱹᱭᱮᱫ ᱠᱚ ᱪᱮᱫ ᱞᱮᱠᱟ ᱫᱷᱤᱱᱟᱹᱝ 5 ᱴᱟᱲᱟᱝ ᱠᱷᱚᱱᱟᱜ ᱪᱮᱫ ᱞᱮᱠᱟ ᱦᱟᱸᱜ ᱮᱱᱮᱡ ᱛᱟᱵᱚᱱ ᱦᱩᱭᱩᱜᱼᱟ᱾ ᱟᱨ ᱟᱵᱚ ᱢᱟ ᱱᱤᱦᱟᱹᱛ ᱦᱩᱭᱩᱜᱼᱟ᱾ ᱟᱨ ᱱᱚᱰᱮ ᱡᱷᱚᱛᱚ ᱦᱟᱸᱜ ᱢᱟᱪᱮᱫ ᱠᱚ ᱦᱮᱡ ᱥᱮᱴᱮᱨ ᱠᱟᱱᱟ ᱠᱚ᱾ ᱟᱨ ᱫᱮᱞᱟ ᱵᱚᱱ ᱡᱟᱹᱥᱛᱤ ᱵᱷᱤᱰᱤᱭᱳ ᱠᱚ ᱵᱟᱝ ᱵᱮᱱᱟᱣ ᱠᱟᱛᱮ ᱱᱤᱛᱚᱜ ᱫᱚ ᱢᱟᱲᱟᱝ ᱥᱮᱫ ᱵᱚᱱ ᱞᱟᱦᱟ ᱩᱛᱟᱹᱨᱚᱜᱼᱟ᱾ ᱟᱨ ᱛᱟᱵᱚᱱ ᱚᱠᱟ ᱞᱮᱠᱟ ᱧᱮᱞᱚᱜ ᱠᱟᱱᱟ ᱦᱟᱸᱜ, ᱤᱧ ᱱᱤᱦᱟᱹᱛ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱯᱮ ᱦᱮᱸ᱾ ᱟᱨ ᱫᱮᱞᱟ ᱵᱚᱱ᱾ ᱫᱩᱠ ᱢᱟ ᱱᱚᱣᱟ ᱜᱮ ᱵᱩᱡᱷᱟᱹᱜ ᱠᱟᱱᱟ ᱡᱮ ᱟᱹᱰᱤ ᱫᱩᱠ ᱤᱧ ᱵᱩᱡᱷᱟᱹᱣ ᱛᱟᱵᱚᱱ ᱥᱟᱹᱨᱤ ᱜᱮ, ᱟᱨ ᱨᱟᱹᱥᱠᱟᱹ ᱢᱟ ᱨᱟᱹᱥᱠᱟᱹᱜ ᱠᱟᱱ ᱜᱮ, ᱤᱱᱠᱟᱹ ᱠᱚᱢ ᱥᱚᱢ ᱫᱷᱟᱨᱟ ᱡᱮ ᱪᱮᱫ ᱞᱟᱹᱭ ᱯᱮ ᱟᱨ᱾ ᱟᱹᱰᱤ ᱫᱩᱠ, ᱟᱹᱰᱤ ᱫᱩᱠ, ᱢᱟᱱᱮ ᱟᱹᱰᱤ ᱫᱩᱠ, ᱢᱟᱱᱮ ᱟᱞᱮ ᱢᱟᱱᱮ ᱜᱚᱢᱦᱟ ᱯᱚᱨᱚᱵᱽ ᱨᱮ ᱟᱞᱮ ᱚᱲᱟᱜ ᱜᱮ ᱵᱟᱞᱮ ᱥᱮᱱ ᱫᱟᱲᱮᱭᱟᱜ ᱠᱟᱱᱟ, ᱟᱹᱰᱤ ᱫᱩᱠ ᱞᱮ ᱵᱩᱡᱷᱟᱹᱣᱮᱫᱼᱟ᱾ ᱟᱨ ᱫᱮᱞᱟ ᱵᱚᱱ ᱛᱚᱵᱮ ᱱᱚᱰᱮ ᱜᱮ ᱵᱷᱤᱰᱤᱭᱳ ᱵᱚᱱ ᱢᱩᱪᱟᱹᱫᱮᱜᱼᱟ, ᱫᱮᱞᱟ ᱵᱚᱱ᱾ ᱟᱨ ᱱᱚᱰᱮ ᱵᱚᱱ ᱥᱮᱴᱮᱨ ᱩᱛᱟᱹᱨ ᱠᱟᱱᱟᱞᱤᱧ ᱦᱟᱸᱜ, ᱟᱫᱚ ᱦᱟᱸᱜ ᱱᱚᱰᱮ ᱧᱮᱞ ᱠᱮᱫ ᱵᱤᱱ, ᱱᱚᱰᱮ ᱧᱮᱞ ᱠᱚᱯᱮ ᱛᱟᱵᱚᱱ ᱦᱟᱸᱜ ᱱᱩᱠᱩ ᱢᱟᱪᱮᱛ ᱠᱚ ᱢᱮᱱᱟᱜ ᱠᱚᱣᱟ ᱛᱟᱵᱚᱱ ᱦᱟᱸᱜ, ᱡᱟᱦᱟᱸ ᱠᱚ ᱞᱮᱠᱟᱛᱮ ᱥᱟᱨ ᱠᱚ, ᱥᱩᱱᱟᱨᱟᱢ ᱥᱟᱨ ᱠᱚ ᱟᱨ ᱱᱟᱨᱟᱭᱚᱱ ᱥᱟᱨ ᱠᱚ ᱡᱚᱛᱚ ᱱᱚᱰᱮ ᱦᱟᱸᱜ ᱛᱚ ᱢᱮᱱᱟᱜ ᱠᱚᱣᱟ᱾ ᱫᱮᱞᱟ ᱵᱚᱱ ᱟᱨᱦᱚᱸ ᱢᱟᱲᱟᱝ ᱥᱮᱫ ᱫᱮᱠᱷᱟᱣ ᱵᱮᱱ ᱛᱟᱵᱚᱱ ᱦᱟᱸᱜ, ᱫᱮᱞᱟ ᱵᱚᱱ ᱱᱤᱛᱚᱜ ᱫᱚ ᱦᱟᱸᱜ ᱟᱨᱦᱚᱸ ᱪᱟᱞᱟᱣ ᱤᱫᱤ ᱞᱮᱱ ᱜᱮ ᱱᱚᱰᱮ ᱫᱚ᱾ ᱡᱚᱦᱟᱨ ᱜᱮ᱾ ᱦᱮᱸ, ᱡᱚᱦᱟᱨ᱾ ᱟᱨ ᱛᱮᱦᱮᱧ ᱢᱟ ᱜᱚᱢᱦᱟ ᱫᱤᱱ ᱠᱟᱱᱟ, ᱵᱟᱰᱟᱭ ᱜᱮᱭᱟ ᱵᱤᱱ ᱟᱹᱵᱤᱱ ᱦᱚᱸ᱾ ᱟᱨ ᱛᱮᱦᱮᱧ ᱢᱟ ᱟᱵᱚᱨᱮᱱ ᱫᱟᱹᱭ ᱠᱚ ᱢᱟᱹᱭ ᱠᱚᱦᱚᱸ ᱡᱚᱛᱚ ᱚᱲᱟᱜ ᱨᱮᱜᱮ ᱢᱮᱱᱟᱜ ᱠᱚᱣᱟ᱾ ᱛᱚ ᱛᱮᱦᱮᱧᱟᱜ ᱫᱤᱱ ᱨᱮᱦᱚᱸ ᱢᱤᱫᱴᱟᱝ ᱢᱮᱱᱟᱜ ᱛᱟᱵᱚᱱᱟ, ᱡᱟᱦᱟᱸ ᱠᱚ ᱞᱟᱹᱭᱟ ᱵᱤᱥᱥᱚ ᱟᱹᱫᱤᱵᱟᱹᱥᱤ ᱫᱤᱵᱚᱥ᱾ ᱛᱚ ᱟᱹᱵᱤᱱ ᱱᱚᱣᱟ ᱨᱮ ᱟᱹᱵᱤᱱ ᱪᱮᱫ ᱵᱤᱱ ᱢᱮᱱ ᱫᱟᱲᱮᱭᱟᱜ ᱠᱟᱱᱟ, ᱢᱟᱥᱮ ᱞᱟᱹᱭ ᱵᱤᱱ? ᱪᱮᱫ ᱵᱤᱱ ᱨᱟᱠᱷᱤ ᱵᱤᱱ ᱩᱭᱦᱟᱹᱨᱮᱜᱼᱟ ᱥᱮ ᱱᱚᱣᱟ ᱟᱵᱚᱣᱟᱜ ᱟᱹᱫᱤᱵᱟᱹᱥᱤ ᱫᱤᱵᱚᱥ ᱵᱤᱱ ᱩᱭᱦᱟᱹᱨᱮᱜᱼᱟ? ᱱᱚᱣᱟ ᱠᱟᱛᱷᱟ ᱢᱟᱲᱟᱝ ᱞᱟᱦᱟ ᱛᱮᱢᱟ ᱵᱟᱹᱞᱤᱧ ᱩᱭᱦᱟᱹᱨ ᱟᱠᱟᱫᱟ᱾ ᱟᱫᱚ ᱪᱷᱟᱹᱛᱤᱠ ᱞᱮᱠᱟ ᱛᱮᱫᱚ ᱱᱟᱦᱟᱜ ᱨᱟᱠᱷᱤ ᱯᱩᱨᱱᱤᱢᱟ ᱠᱚ ᱢᱟᱱᱟᱣᱮᱫᱟ, ᱟᱨ ᱟᱵᱚ ᱟᱹᱫᱤᱵᱟᱹᱥᱤ ᱞᱮᱠᱟ ᱟᱨ ᱱᱚᱰᱮ ᱫᱚᱯᱮ ᱧᱮᱞ ᱫᱟᱲᱮᱭᱟᱜ ᱠᱟᱱᱟ ᱛᱟᱵᱚᱱ ᱦᱟᱸᱜ, ᱱᱚᱰᱮ ᱫᱚ ᱦᱟᱸᱜ ᱜᱩᱨᱩ ᱜᱚᱢᱠᱮ ᱛᱟᱹᱠᱤᱱ ᱦᱟᱸᱜ ᱱᱚᱰᱮ ᱪᱤᱛᱟᱹᱨ ᱢᱮᱱᱟᱜ ᱛᱟᱵᱚᱱ᱾ ᱟᱨ ᱛᱮᱦᱮᱧ ᱫᱚ ᱦᱟᱸᱜ ᱱᱚᱰᱮ ᱜᱮ ᱦᱟᱸᱜ ᱞᱮ ᱤᱭᱟᱹ ᱦᱟᱸᱜ ᱥᱟᱯᱲᱟᱣ ᱟᱠᱟᱫ ᱞᱮ ᱛᱟᱵᱚᱱ ᱦᱟᱸᱜ, ᱡᱟᱦᱟᱸ ᱠᱚ ᱞᱟᱹᱭᱟ ᱚᱱᱟ ᱵᱤᱥᱥᱚ ᱟᱹᱫᱤᱵᱟᱹᱥᱤ ᱫᱤᱵᱚᱥ ᱢᱮᱱᱛᱮ᱾ ᱟᱨ ᱱᱩᱠᱤᱱ ᱫᱚ ᱴᱷᱤᱠᱟᱹᱜ ᱠᱟᱱᱟ ᱪᱤᱞᱤ? ᱥᱚᱦᱤᱫ ᱞᱚᱠᱷᱢᱚᱱ ᱱᱟᱭᱮᱠ, ᱱᱩᱠᱤᱱ ᱯᱮ ᱴᱷᱤᱠᱟᱹ ᱠᱤᱱ ᱜᱮᱭᱟ᱾ ᱟᱨ ᱱᱩᱠᱤᱱ ᱢᱟᱠᱤᱱ ᱦᱩᱭᱩᱜ ᱠᱟᱱᱟ ᱟᱵᱚᱱ ᱵᱤᱨ ᱵᱤᱨᱥᱟ, ᱵᱷᱚᱜᱚᱵᱟᱱ ᱵᱤᱨᱥᱟ ᱢᱩᱱᱰᱟ, ᱱᱩᱠᱤᱱ ᱫᱚ ᱦᱟᱸᱜ ᱠᱤᱱ ᱦᱩᱭᱩᱜ ᱠᱟᱱᱟ᱾ ᱟᱨ ᱱᱚᱜᱼᱚ ᱱᱚᱝᱠᱟ ᱜᱮ ᱦᱟᱸᱜ ᱤᱧ ᱫᱮᱠᱷᱟᱣ ᱤᱫᱤ ᱯᱮ ᱛᱟᱵᱚᱱ ᱛᱮᱦᱮᱧᱟᱜ ᱫᱤᱱ ᱨᱮ ᱪᱮᱫ ᱞᱮ ᱪᱮᱠᱟᱭᱟ ᱪᱮᱫ ᱫᱚ ᱵᱟᱝᱟ᱾ ᱛᱮᱦᱮᱧ ᱢᱟ ᱛᱟᱵᱚᱱ ᱜᱚᱢᱦᱟ ᱯᱚᱨᱚᱵᱽ ᱠᱟᱱᱟ, ᱟᱹᱰᱤ ᱫᱩᱠ ᱵᱩᱡᱷᱟᱹᱜ ᱠᱟᱱᱟ ᱡᱮ ᱟᱞᱮ ᱦᱚᱸ ᱚᱠᱚᱭ ᱵᱟᱞᱮ ᱥᱮᱱ ᱫᱟᱲᱮᱭᱟᱜ ᱠᱟᱱᱟ ᱚᱲᱟᱜ ᱢᱟ᱾ ᱛᱚ ᱱᱚᱜᱼᱚ ᱱᱚᱝᱠᱟ ᱥᱮᱴᱮᱨ ᱢᱟᱞᱮ ᱥᱮᱴᱮᱨ ᱮᱱᱟ ᱦᱟᱸᱜ, ᱟᱨ ᱡᱚᱛᱚ ᱱᱚᱰᱮ ᱦᱟᱸᱜ ᱠᱚ ᱦᱮᱡ ᱟᱠᱟᱱᱟ ᱟᱞᱮ ᱢᱟᱪᱮᱫ ᱜᱚᱢᱠᱮ ᱠᱚ ᱢᱟᱨᱟᱝ ᱢᱟᱨᱟᱝ ᱠᱚ᱾ ᱟᱨ ᱱᱚᱜᱼᱚ ᱱᱚᱝᱠᱟ ᱞᱟᱹᱭ ᱯᱮ ᱠᱟᱛᱮ ᱮᱱᱟᱝ ᱠᱷᱚᱱᱟᱜ ᱞᱟᱹᱭ ᱟᱠᱟᱫ ᱯᱮᱭᱟ ᱡᱮ ᱵᱟᱝᱟ ᱛᱮᱦᱮᱧ ᱫᱚ ᱚᱱᱮ ᱜᱚᱢᱦᱟ ᱫᱤᱱ ᱨᱮᱦᱚᱸ ᱟᱨ ᱵᱟᱝ ᱛᱮᱦᱮᱧ ᱵᱟᱝ ᱛᱮᱦᱮᱧ ᱱᱚᱣᱟ ᱟᱹᱫᱤᱵᱟᱹᱥᱤ ᱫᱤᱵᱚᱥ ᱠᱟᱱ ᱨᱮᱦᱚᱸ ᱜᱮ, ᱛᱚ ᱟᱞᱮ ᱞᱮ ᱢᱟᱲᱟᱝ ᱟᱠᱟᱱᱟ, ᱟᱞᱮᱭᱟᱜ ᱛᱟᱲᱟᱢ ᱰᱟᱦᱟᱨ ᱵᱟᱞᱮ ᱨᱟᱹᱯᱩᱫ ᱟᱠᱟᱫᱼᱟ᱾ ᱛᱚ ᱟᱞᱮ ᱚᱱᱟ ᱠᱚᱱᱴᱤᱱᱤᱭᱩ ᱞᱮ ᱠᱟᱹᱢᱤᱭᱟ ᱛᱟᱵᱚᱱ᱾ ᱟᱨ ᱜᱚᱢᱦᱟ ᱞᱮᱠᱟᱱ ᱫᱤᱱ ᱠᱟᱱ ᱨᱮᱦᱚᱸ ᱟᱞᱮ ᱡᱚᱛᱚ ᱚᱱᱟ ᱡᱚᱛᱚ ᱟᱞᱮ ᱟᱥᱟ ᱞᱮ ᱯᱩᱨᱟᱹᱣᱟ᱾ ᱟᱞᱮ ᱱᱤᱛᱚᱜ ᱥᱮ ᱟᱞᱮ ᱥᱩᱨ ᱨᱮ ᱛᱚ ᱵᱷᱟᱭ ᱵᱷᱚᱱᱤ ᱠᱚ ᱵᱟᱹᱱᱩᱜ ᱠᱚ ᱨᱮᱦᱚᱸ ᱟᱞᱮ ᱱᱤᱛᱚᱜ ᱟᱞᱮ ᱨᱮ ᱡᱟᱦᱟᱸ ᱛᱤᱱᱟᱹᱜ ᱢᱮᱱᱟᱜ ᱠᱚᱣᱟ ᱟᱞᱮ ᱠᱤᱥ ᱵᱤᱨᱫᱟᱹᱜᱟᱲ ᱨᱮ ᱡᱚᱛᱚ ᱵᱷᱟᱭ ᱵᱷᱚᱱᱤ ᱜᱮ ᱟᱞᱮ ᱨᱮᱱ ᱵᱷᱟᱭ ᱵᱷᱚᱱᱤ ᱟᱨ ᱡᱚᱛᱚ ᱫᱟᱹᱭ ᱜᱮ ᱟᱞᱮ ᱨᱮᱱ ᱫᱟᱹᱭ ᱛᱟᱠᱚ ᱠᱟᱱᱟ ᱠᱚ ᱟᱨ ᱡᱚᱛᱚ ᱢᱟᱢ ᱜᱮ ᱡᱚᱛᱚ ᱟᱞᱮ ᱨᱮᱱ ᱢᱟᱢ ᱛᱟᱠᱚ ᱠᱟᱱᱟ ᱠᱚ᱾ ᱟᱨ ᱛᱚᱵᱮ ᱤᱧ ᱟᱥᱟᱭᱮᱫ ᱛᱟᱵᱚᱱ ᱵᱷᱤᱰᱤᱭᱳ ᱡᱚᱛᱚ ᱜᱮ ᱦᱟᱸᱜ ᱱᱟᱯᱟᱭ ᱯᱮ ᱵᱩᱡᱷᱟᱹᱣᱟ, ᱵᱮᱥ ᱯᱮ ᱵᱩᱡᱷᱟᱹᱣᱟ ᱛᱟᱵᱚᱱ ᱦᱟᱸᱜ᱾ ᱟᱨ ᱵᱷᱤᱰᱤᱭᱳ ᱠᱚ ᱛᱟᱵᱚᱱ ᱦᱟᱸᱜ ᱯᱩᱨᱟᱹ ᱯᱷᱟᱥᱴ ᱠᱷᱚᱱ ᱞᱟᱥᱴ ᱫᱷᱟᱹᱵᱤᱡ ᱧᱮᱞ ᱢᱟ ᱛᱟᱵᱚᱱ ᱱᱤᱦᱟᱹᱛ ᱜᱮ ᱡᱟᱦᱟᱸ ᱞᱮᱠᱟ ᱨᱮ᱾ ᱟᱨ ᱱᱩᱠᱩ ᱠᱚ ᱡᱟᱦᱟᱸ ᱧᱮᱞ ᱠᱚ ᱱᱩᱠᱩ ᱫᱚ ᱟᱹᱞᱤᱧ ᱦᱟᱸᱜ ᱢᱟᱱᱮ ᱦᱩᱰᱤᱧ ᱵᱟᱹᱵᱩ ᱛᱟᱠᱚ ᱠᱟᱱᱟ ᱠᱚ, ᱢᱟᱱᱮ ᱦᱩᱰᱤᱧ ᱵᱟᱹᱵᱩ ᱢᱮᱱᱟᱜ ᱠᱚ ᱢᱟᱱᱮ ᱠᱞᱟᱥ ᱫᱚ ᱢᱟᱱᱮ ᱟᱞᱮ ᱢᱤᱫᱴᱟᱝ ᱠᱞᱟᱥ ᱨᱮᱜᱮ ᱞᱮ ᱚᱞᱚᱜ ᱠᱟᱱᱟ, ᱛᱚ ᱢᱤᱫᱴᱟᱝ ᱠᱞᱟᱥ ᱢᱟᱱᱮ ᱱᱩᱠᱩ ᱫᱚ ᱯᱞᱟᱥ 2 ᱛᱟᱠᱚ ᱟᱨ ᱤᱧ ᱦᱟᱸᱜ ᱤᱧ ᱯᱞᱟᱥ 3 ᱤᱧ ᱚᱞᱚᱜ ᱠᱟᱱᱟ᱾ ᱡᱟᱹᱥᱛᱤ ᱢᱟ ᱵᱟᱹᱧ ᱢᱮᱱᱟ ᱢᱮᱱ ᱛᱟᱵᱚᱱ᱾ ᱟᱨ ᱡᱩᱫᱤ ᱡᱟᱹᱥᱛᱤ ᱡᱩᱫᱤ ᱵᱮᱥ ᱯᱮ ᱵᱩᱡᱷᱟᱹᱣᱟ ᱛᱟᱵᱚᱱ ᱱᱤᱦᱟᱹᱛ ᱤᱧ ᱵᱟᱲᱟᱭ ᱦᱚᱪᱚᱧ ᱯᱮ᱾ ᱟᱨ ᱱᱚᱜᱼᱚ ᱱᱚᱝᱠᱟ ᱛᱟᱵᱚᱱ ᱞᱟᱹᱭ ᱯᱮ, ᱟᱨ ᱡᱩᱫᱤ ᱟᱯᱮ ᱵᱮᱥ ᱯᱮ ᱵᱩᱡᱷᱟᱹᱣ ᱛᱟᱵᱚᱱ ᱦᱟᱸᱜ ᱱᱤᱦᱟᱹᱛ ᱤᱧ ᱵᱷᱤᱰᱤᱭᱳ ᱠᱚ ᱛᱟᱵᱚᱱ ᱥᱮᱭᱟᱨ ᱢᱟ, ᱠᱚᱢᱮᱱᱴ ᱢᱟ ᱛᱟᱵᱚᱱ, ᱟᱨ ᱱᱤᱦᱟᱹᱛ ᱜᱮ ᱥᱟᱵᱥᱠᱨᱟᱭᱤᱵ ᱵᱚᱴᱚᱱ ᱫᱟᱵᱟᱣ ᱠᱟᱜ ᱢᱟ᱾ ᱟᱨ ᱫᱮᱞᱟ ᱵᱚᱱ ᱡᱟᱹᱥᱛᱤ ᱵᱟᱝ ᱠᱟᱛᱮ ᱛᱚ ᱯᱨᱳᱜᱨᱟᱢ ᱥᱮᱫ ᱵᱚ ᱞᱟᱦᱟ ᱤᱫᱤᱜᱼᱟ ᱦᱟᱸᱜ, ᱟᱨ ᱚᱱᱟ ᱡᱚᱛᱚ ᱫᱮᱠᱷᱟᱣ ᱯᱮ ᱛᱟᱵᱚᱱ᱾ ᱟᱨ ᱡᱩᱫᱤ ᱚᱱᱮ ᱡᱟᱦᱟᱸ ᱜᱮᱯᱮ ᱦᱮᱡ ᱟᱠᱟᱱᱟ ᱱᱟᱣᱟ ᱜᱮ ᱛᱟᱵᱚᱱ ᱦᱟᱸᱜ ᱡᱚᱛᱚ ᱚᱱᱟ ᱵᱷᱤᱰᱤᱭᱳ ᱠᱚᱛᱮ ᱢᱩᱪᱟᱹᱫ ᱫᱷᱟᱹᱵᱤᱡ ᱧᱮᱞ ᱢᱟ᱾ ᱟᱨ ᱡᱟᱹᱥᱛᱤ ᱵᱟᱝ ᱰᱮᱨᱤ ᱠᱟᱛᱮ ᱟᱨ ᱫᱮᱞᱟ ᱵᱚᱱ ᱱᱤᱛᱚᱜ ᱫᱚ ᱦᱟᱸᱜ ᱵᱷᱤᱰᱤᱭᱳ ᱵᱚᱱ ᱮᱦᱚᱵ ᱤᱫᱤᱭᱟ ᱵᱟᱹᱭ ᱵᱟᱹᱭ ᱛᱮ᱾ ᱟᱨ ᱟᱞᱮ ᱨᱮᱱ ᱦᱟᱸᱜ ᱥᱟᱨ ᱢᱮᱢ ᱠᱚ ᱟᱹᱣᱨᱤ ᱠᱚ ᱦᱤᱡᱩᱜᱼᱟ, ᱠᱷᱟᱹᱞᱤ ᱠᱩᱲᱤ ᱵᱚᱭᱦᱤᱱ ᱠᱚ ᱵᱟᱠᱚ ᱦᱮᱡ ᱴᱷᱤᱠ ᱟᱠᱟᱱ ᱛᱟᱵᱚᱱᱟ, ᱩᱱᱠᱩᱣᱟᱜ ᱡᱚᱛᱚ ᱵᱷᱤᱰᱤᱭᱳ ᱦᱟᱸᱜ ᱛᱮᱦᱮᱧ ᱫᱚᱧ ᱟᱹᱜᱩ ᱟᱯᱮ ᱛᱟᱵᱚᱱᱟ᱾ ᱟᱨ ᱮᱱᱟᱝ ᱨᱤᱧ ᱞᱟᱹᱭ ᱠᱮᱫ ᱛᱟᱵᱚᱱ ᱛᱮᱦᱮᱧ ᱦᱟᱸᱜ ᱡᱚᱢᱩᱱᱟ ᱫᱤᱫᱤ ᱦᱤᱡᱩᱜ ᱠᱟᱱᱟ ᱛᱟᱵᱚᱱ, ᱟᱨ ᱩᱱᱤ ᱥᱟᱞᱟᱜ ᱛᱮᱦᱮᱧ ᱠᱟᱛᱷᱟ ᱦᱚᱪᱚ ᱯᱮ ᱦᱟᱸᱜ᱾ ᱟᱨ ᱛᱮᱦᱮᱧ ᱫᱚ ᱩᱱᱤ ᱵᱚ ᱠᱩᱞᱤᱭᱮᱭᱟ, ᱤᱧ ᱩᱱᱟᱹᱜ ᱫᱤᱱ ᱦᱩᱭᱱᱟ, ᱩᱱᱤ ᱫᱤᱱ ᱤᱧᱟᱹᱜ ᱵᱷᱤᱰᱤᱭᱳ ᱟᱹᱜᱩ ᱠᱟᱛᱮ ᱨᱮᱦᱚᱸ ᱪᱮᱫ ᱦᱚᱸ ᱵᱟᱹᱧ ᱠᱩᱞᱤ ᱠᱮᱫᱮ ᱛᱟᱵᱚᱱᱟ᱾ ᱛᱮᱦᱮᱧ ᱠᱩᱞᱤᱭᱮᱭᱟ, ᱛᱮᱦᱮᱧ ᱫᱚ ᱜᱚᱢᱦᱟ ᱞᱮᱠᱟᱱ ᱫᱤᱱ ᱠᱟᱱᱟ, ᱡᱮᱦᱮᱛᱩ ᱩᱱᱤ ᱤᱧ ᱫᱟᱹᱭ ᱢᱮᱱᱛᱮᱧ ᱦᱚᱦᱚ ᱠᱟᱫᱮᱭᱟ᱾ ᱟᱨ ᱡᱩᱫᱤ ᱛᱮᱦᱮᱧ ᱫᱚ ᱯᱩᱨᱟᱹ ᱠᱚᱱᱴᱤᱱᱤᱭᱩ ᱛᱟᱵᱚᱱ ᱛᱟᱦᱮᱱ ᱯᱮ᱾ ᱟᱨ ᱛᱮᱦᱮᱧ ᱫᱚ ᱡᱚᱢᱩᱱᱟ ᱫᱤᱫᱤ ᱦᱤᱡᱩᱜ ᱠᱟᱱᱟ, ᱦᱮᱡ ᱢᱟ, ᱟᱨ ᱫᱮᱞᱟ ᱵᱚᱱ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱟᱵᱚᱱ ᱱᱚᱝᱠᱟ ᱦᱟᱸᱜ ᱞᱮ ᱱᱤᱛᱚᱜ ᱫᱚ ᱦᱟᱸᱜ ᱞᱮ ᱠᱩᱞᱤ ᱵᱟᱲᱟ ᱧᱚᱜ ᱠᱚᱣᱟ ᱱᱩᱠᱩ ᱟᱵᱚᱨᱮᱱ ᱜᱟᱛᱮ ᱠᱚᱲᱟ ᱠᱚ ᱵᱟᱝ, ᱟᱵᱚᱨᱮᱱ ᱡᱩᱱᱤᱭᱟᱨ ᱠᱞᱟᱥ ᱠᱚᱲᱟ ᱠᱚ ᱛᱟᱵᱚᱱ ᱟᱨ ᱫᱟᱫᱟ ᱠᱚ ᱟᱨ ᱠᱚᱲᱟ ᱠᱚ ᱛᱟᱵᱚᱱ᱾ ᱦᱳᱭ᱾ ᱪᱮᱫ ᱞᱮᱠᱟ ᱟᱵᱚ ᱢᱟ ᱱᱤᱛᱚᱜ ᱢᱟ ᱚᱲᱟᱜ ᱨᱮᱜᱮ ᱱᱚᱰᱮ ᱚᱲᱟᱜ ᱵᱟᱵᱚ ᱥᱮᱱ ᱫᱟᱲᱮᱭᱟᱜ ᱠᱟᱱᱟ ᱟᱨ ᱟᱵᱚ ᱱᱚᱰᱮ ᱠᱤᱥ ᱵᱤᱨᱫᱟᱹᱜᱟᱲ ᱨᱮᱜᱮ ᱢᱮᱱᱟᱜ ᱵᱚᱱᱟ ᱛᱟᱵᱚᱱ᱾ ᱦᱳᱭ᱾ ᱟᱨ ᱛᱮᱦᱮᱧ ᱛᱟᱵᱚᱱ ᱜᱚᱢᱦᱟ ᱫᱤᱱ ᱠᱟᱱᱟ, ᱮᱱᱠᱷᱟᱱ ᱛᱮᱦᱮᱧ ᱟᱵᱚᱨᱮᱱ ᱢᱟᱱᱮ ᱡᱟᱦᱟᱸ ᱨᱮ ᱟᱵᱚ ᱫᱟᱹᱭ ᱠᱚ ᱢᱮᱥᱨᱟ ᱠᱚ ᱢᱟ ᱡᱚᱛᱚ ᱦᱟᱸᱜ ᱚᱲᱟᱜ ᱨᱮᱜᱮ ᱢᱮᱱᱟᱜ ᱠᱚᱣᱟ ᱛᱟᱵᱚᱱ᱾ ᱡᱚᱛᱚ ᱢᱮᱱᱟᱜ ᱠᱚᱣᱟ᱾ ᱛᱚ ᱛᱤᱱᱟᱹᱜ ᱫᱩᱠ ᱯᱮ ᱵᱩᱡᱷᱟᱹᱣᱮᱫ ᱪᱮ ᱛᱤᱱᱟᱹᱜ ᱨᱟᱹᱥᱠᱟᱹ ᱵᱩᱡᱷᱟᱹᱣ ᱯᱮ ᱛᱟᱵᱚᱱ ᱢᱟ ᱞᱟᱹᱭ ᱧᱚᱜ ᱢᱟ᱾ ᱟᱨ ᱪᱮᱫ ᱞᱮ ᱞᱟᱹᱭᱟ, ᱥᱟᱱᱟᱢ ᱨᱮ ᱡᱚᱛᱚ ᱠᱚᱧ ᱡᱚᱦᱟᱨ᱾ ᱟᱨ ᱤᱧ ᱜᱮ ᱨᱟᱡᱩ ᱠᱤᱥᱠᱩ᱾ ᱳᱰᱤᱥᱟ ᱠᱷᱚᱱ, ᱟᱨ ᱳᱰᱤᱥᱟ ᱠᱮᱣᱚᱱᱡᱷᱚᱨ ᱰᱤᱥᱴᱨᱤᱠᱴ ᱠᱷᱚᱱ᱾ ᱠᱮᱣᱚᱱᱡᱷᱚᱨ ᱰᱤᱥᱴᱨᱤᱠᱴ ᱫᱚ ᱱᱚᱣᱟ ᱜᱷᱚᱥᱤᱯᱩᱨᱟ ᱵᱞᱚᱠ, ᱛᱚ ᱢᱮᱱᱫᱚ ᱜᱩᱲᱤᱥᱤᱸᱜᱟᱹ ᱟᱹᱛᱩ ᱠᱷᱚᱱᱤᱧ ᱞᱟᱹᱭᱮᱫ ᱛᱟᱦᱮᱱᱟ᱾ ᱟᱨ ᱢᱮᱱᱫᱚ ᱱᱚᱰᱮ ᱡᱮᱛᱮ ᱟᱨ ᱢᱮᱱᱫᱚ ᱪᱮᱫ, ᱫᱟᱹᱭ ᱠᱚᱢᱟ ᱢᱟᱹᱭ ᱠᱚᱢᱟ ᱡᱚᱛᱚ ᱚᱲᱟᱜ ᱨᱮᱜᱮ ᱱᱟᱦᱟᱜ ᱢᱮᱱᱟᱜ ᱟᱠᱟᱫ ᱠᱚᱣᱟ᱾ ᱟᱨ ᱟᱞᱮ ᱢᱟ ᱱᱚᱜᱼᱚᱭ ᱱᱚᱝᱠᱟ ᱵᱤᱨᱫᱟᱹᱜᱟᱲ ᱞᱮ ᱦᱮᱡ ᱟᱠᱟᱱᱟᱞᱮ᱾ ᱟᱨ ᱪᱮᱫ ᱮᱢ ᱢᱮᱱᱟ, ᱱᱚᱝᱠᱟ ᱟᱹᱰᱤ ᱫᱩᱠ ᱵᱩᱡᱷᱟᱹᱜ ᱠᱟᱱ ᱜᱮᱭᱟ᱾ ᱟᱨ ᱛᱮᱦᱮᱧ ᱞᱮᱠᱟᱱ ᱫᱤᱱ ᱨᱮ, ᱜᱚᱢᱦᱟ ᱞᱮᱠᱟᱱ ᱫᱤᱱ ᱨᱮ ᱡᱟᱦᱟᱸ ᱜᱮ, ᱦᱳᱭ, ᱢᱮᱱᱫᱚ ᱥᱟᱱᱛᱟᱲ ᱫᱚ ᱟᱵᱚ ᱜᱚᱢᱦᱟ ᱫᱚᱵᱚᱱ ᱯᱟᱞᱚᱱᱮᱫ ᱜᱮᱭᱟ, ᱠᱤᱱᱛᱩ ᱨᱟᱠᱷᱤ ᱪᱮᱫ, ᱛᱤᱱᱟᱹᱜ ᱫᱩᱠ ᱵᱩᱡᱷᱟᱹᱜ ᱠᱟᱱᱟ ᱞᱟᱹᱭ ᱵᱮᱱ? ᱟᱹᱰᱤ ᱫᱩᱠ ᱜᱮ ᱵᱩᱡᱷᱟᱹᱜ ᱠᱟᱱᱟ, ᱫᱩᱠ ᱦᱚᱸ᱾ ᱡᱩᱫᱤ ᱱᱟ ᱱᱤᱭᱟᱹ ᱦᱤᱞᱳᱜ ᱡᱩᱫᱤ ᱦᱩᱱᱟᱹᱝ ᱚᱲᱟᱜ ᱨᱮ ᱛᱟᱦᱮᱸ ᱠᱟᱱ ᱠᱷᱟᱱ, ᱟᱢ ᱥᱟᱱᱟ ᱵᱷᱩᱲᱤ ᱠᱟᱜ ᱢᱤᱫ ᱢᱟᱨᱟᱝ ᱫᱟᱹᱭ ᱦᱩᱱᱟᱹᱝ ᱪᱮᱫ ᱜᱤᱯᱷᱴ ᱮᱢᱟᱜ ᱫᱮᱭᱟ, ᱞᱟᱹᱭ ᱢᱮᱥᱮ ᱢᱟ ᱛᱟᱦᱞᱮ? ᱥᱟᱹᱲᱤ ᱦᱩᱱᱟᱹᱝ ᱟᱨ ᱦᱩᱰᱤᱧ ᱵᱷᱚᱲᱤ ᱫᱚ ᱫᱚᱛᱚ ᱯᱮᱱᱴ ᱠᱚ ᱮᱢ ᱦᱩᱭ ᱠᱚᱜᱼᱟ ᱦᱩᱱᱟᱹᱝ᱾ ᱛᱚ ᱱᱚᱝᱠᱟ ᱛᱚ ᱞᱟᱹᱭ᱾ ᱥᱮ ᱥᱩᱨ ᱠᱚᱨᱮ ᱟᱨ ᱫᱩᱠ ᱫᱷᱟᱨᱟ ᱵᱩᱡᱷᱟᱹᱣ ᱧᱟᱢᱚᱜ ᱠᱟᱱᱟ᱾ ᱟᱪᱪᱷᱟ, ᱴᱷᱤᱠ ᱜᱮᱭᱟ᱾ ᱛᱚ ᱱᱚᱝᱠᱟ ᱛᱟᱵᱚᱱ ᱞᱟᱹᱭ ᱠᱟᱜ ᱠᱚ, ᱦᱮᱸ? ᱦᱳᱭ, ᱴᱷᱤᱠ ᱜᱮᱭᱟ, ᱚᱱᱟ ᱫᱚ, ᱚᱱᱟ ᱢᱟ ᱡᱟᱦᱟᱸ ᱠᱟᱱ ᱜᱮᱭᱟ, ᱟᱨ ᱵᱟᱹᱪᱩᱜ ᱠᱚᱣᱟ, ᱵᱟᱹᱪᱩᱜ ᱢᱟ, ᱱᱚᱰᱮ ᱢᱟ ᱵᱟᱹᱪᱩᱜ ᱩᱛᱟᱹᱨ ᱞᱮᱠᱟ᱾ ᱟᱨ ᱪᱮᱫ ᱮᱢ ᱢᱮᱱᱟ, ᱱᱚᱣᱟ ᱤᱱᱥᱴᱤᱴᱤᱭᱩᱴ ᱨᱮᱦᱚᱸ ᱢᱤᱫᱴᱟᱝ, ᱠᱤᱥ ᱤᱭᱩᱱᱤᱵᱷᱟᱨᱥᱤᱴᱤ ᱨᱮᱦᱚᱸ ᱢᱤᱫᱴᱟᱝ, ᱪᱮᱫ ᱮᱢ ᱪᱤᱠᱟᱹ, ᱛᱮᱦᱮᱧ ᱜᱚᱢᱦᱟ ᱞᱮᱠᱟᱱ ᱫᱤᱱ ᱨᱮ ᱱᱚᱰᱮ ᱢᱤᱫᱴᱟᱝ ᱯᱨᱳᱜᱨᱟᱢ ᱞᱮ ᱫᱚᱦᱚ ᱟᱠᱟᱫᱼᱟ, ᱛᱚ ᱚᱸᱰᱮ ᱨᱮᱦᱚᱸ ᱛᱮᱦᱮᱧ ᱛᱟᱵᱚᱱ, ᱚᱱᱟ ᱫᱚ ᱱᱟᱦᱟᱜ ᱯᱨᱳᱜᱨᱟᱢ ᱫᱚ ᱱᱟᱦᱟᱜ ᱪᱮᱫ ᱠᱟᱱᱟ, ᱚᱱᱟ ᱫᱚ ᱢᱟᱱᱮ ᱵᱤᱥᱥᱚ ᱟᱹᱫᱤᱵᱟᱹᱥᱤ ᱫᱤᱵᱚᱥ ᱠᱟᱱᱟ ᱱᱟᱦᱟᱜ, ᱵᱩᱡᱷᱟᱹᱣ ᱪᱮ? ᱥᱟᱱᱛᱟᱲ ᱠᱚᱣᱟᱜ ᱡᱟᱦᱟᱸ ᱵᱤᱥᱥᱚ ᱟᱹᱫᱤᱵᱟᱹᱥᱤ ᱫᱤᱵᱚᱥ ᱠᱟᱱᱟ᱾ ᱡᱩᱫᱤ ᱡᱟᱦᱟᱸ ᱟᱨ ᱠᱚᱧ ᱠᱩᱞᱤ ᱠᱚ ᱛᱟᱵᱚᱱᱟ ᱪᱮᱫ ᱞᱮᱠᱟ ᱠᱚ ᱞᱟᱹᱭᱮᱜᱼᱟ, ᱟᱨ ᱡᱚᱢᱩᱱᱟ ᱫᱤᱫᱤ ᱢᱟ ᱟᱹᱣᱨᱤ ᱦᱤᱡᱩᱜᱼᱟ ᱠᱤᱱ ᱦᱟᱸᱜ, ᱯᱟᱞᱮᱱ ᱩᱱᱠᱤᱱ ᱦᱤᱡᱩᱜ ᱞᱟᱹᱜᱤᱫ ᱱᱟᱦᱟᱜ ᱠᱤᱱ, ᱴᱟᱭᱤᱢ ᱠᱚ ᱦᱩᱭ ᱤᱫᱤᱜ ᱠᱟᱱᱟ᱾ ᱟᱪᱪᱷᱟ, ᱴᱷᱤᱠ ᱜᱮᱭᱟ ᱛᱟᱵᱚᱱ ᱠᱚᱲᱟ ᱠᱚ, ᱦᱮᱸ? ᱟᱪᱪᱷᱟ, ᱴᱷᱤᱠ ᱜᱮᱭᱟ ᱛᱟᱵᱚᱱ᱾ ᱦᱮᱸ, ᱟᱵᱟᱨ ᱠᱟᱛᱷᱟ ᱵᱚᱱ ᱱᱚᱝᱠᱟ ᱜᱮ ᱦᱟᱸᱜ, ᱫᱮᱞᱟ᱾ ᱟᱨᱦᱚᱸ ᱠᱚ ᱧᱮᱞ ᱠᱚ ᱛᱟᱵᱚᱱ ᱦᱟᱸᱜ ᱟᱹᱞᱤᱧ ᱠᱩᱲᱤ ᱵᱩᱦᱤᱱ ᱠᱚ, ᱡᱚᱛᱚ ᱢᱟᱱᱮ ᱦᱟᱨ ᱢᱟᱞᱟ ᱥᱟᱵ ᱠᱟᱛᱮ ᱠᱚ ᱨᱮᱰᱤ ᱟᱠᱟᱱ ᱛᱟᱵᱚᱱᱟ ᱦᱟᱸᱜ, ᱢᱟᱱᱮ ᱩᱱᱠᱤᱱ ᱥᱟᱨ ᱠᱤᱱ ᱦᱤᱡᱩᱜ ᱞᱟᱹᱜᱤᱫ ᱛᱟᱵᱚᱱᱟ ᱦᱟᱸᱜ, ᱢᱟᱱᱮ ᱟᱹᱞᱤᱧ ᱠᱤᱥ ᱵᱤᱨᱫᱟᱹᱜᱟᱲ ᱨᱤᱱᱤᱡ ᱪᱤᱞᱤ ᱪᱟᱱᱥᱮᱞᱚᱨ ᱥᱟᱨ ᱟᱨ ᱦᱟᱸᱜ ᱨᱮᱡᱤᱥᱴᱟᱨ ᱥᱟᱨ ᱠᱤᱱ ᱦᱤᱡᱩᱜ ᱞᱟᱹᱜᱤᱫ ᱦᱟᱸᱜ᱾ ᱱᱚᱝᱠᱟ ᱡᱚᱛᱚ ᱠᱚ ᱦᱮᱡ ᱟᱠᱟᱱᱟ᱾ ᱟᱹᱞᱤᱧ ᱡᱟᱦᱟᱸ ᱥᱟᱨ ᱠᱚ ᱵᱟᱝ ᱢᱟᱨᱟᱝ ᱢᱟᱨᱟᱝ ᱢᱟᱪᱮᱫ ᱜᱚᱢᱠᱮ ᱠᱚ ᱚᱸᱰᱮ ᱦᱟᱸᱜ ᱱᱤᱛᱚᱜ ᱫᱚ ᱦᱮᱡ ᱠᱟᱛᱮ ᱱᱤᱛᱚᱜ ᱫᱚ ᱦᱟᱸᱜ ᱛᱚ ᱨᱮᱡᱤᱥᱴᱨᱮᱥᱚᱱ ᱥᱟᱨ ᱟᱨ ᱪᱤᱞᱤ ᱥᱟᱨ, ᱟᱵᱚ ᱡᱟᱦᱟᱸ ᱪᱟᱱᱥᱮᱞᱚᱨ ᱥᱟᱨ ᱱᱤᱛᱚᱜ ᱦᱟᱸᱜ ᱵᱟᱦᱟ ᱢᱟᱞᱟ ᱠᱤᱱ ᱟᱨᱟᱣ ᱠᱟᱱᱟ ᱦᱟᱸᱜ, ᱟᱵᱚ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱥᱟᱨ ᱛᱟᱹᱠᱤᱱ ᱟᱨ ᱞᱚᱠᱷᱢᱚᱱ ᱱᱟᱭᱮᱠ ᱥᱟᱨ ᱛᱟᱹᱠᱤᱱ ᱦᱟᱸᱜ ᱠᱚ ᱱᱤᱛᱚᱜ ᱠᱚ ᱡᱚᱲᱟᱣ ᱠᱤᱱ ᱠᱟᱱᱟ ᱦᱟᱸᱜ᱾ ᱱᱚᱝᱠᱟ ᱧᱮᱞᱮᱫ ᱯᱮ ᱛᱟᱵᱚᱱ᱾ ᱟᱨ ᱱᱩᱠᱩ ᱫᱚ ᱡᱚᱛᱚ ᱦᱟᱸᱜ ᱟᱵᱚᱨᱮᱱ ᱠᱤᱥ ᱵᱤᱨᱫᱟᱹᱜᱟᱲ ᱨᱮᱱ ᱥᱟᱨ ᱠᱚ ᱠᱟᱱᱟ ᱠᱚ, ᱟᱨ ᱵᱟᱝ ᱢᱟᱨᱟᱝ ᱢᱟᱨᱟᱝ ᱚᱯᱟ ᱠᱚ ᱵᱟᱝ ᱫᱤᱫᱤ ᱠᱚ ᱡᱚᱛᱚ ᱱᱚᱰᱮ ᱜᱮ ᱢᱮᱱᱟᱜ ᱠᱚᱣᱟ ᱦᱟᱸᱜ᱾ ᱧᱮᱞ ᱠᱚᱣᱟ ᱩᱱᱠᱩ ᱢᱟᱱᱮ ᱯᱨᱟᱭ ᱱᱚᱰᱮ ᱢᱮᱱᱟᱜ ᱠᱚᱣᱟ ᱟᱞᱮ ᱠᱞᱟᱥᱢᱮᱴ ᱜᱮ ᱦᱟᱸᱜ ᱡᱚᱛᱚ, ᱢᱟᱱᱮ ᱯᱨᱟᱭ ᱞᱮᱠᱟ ᱜᱮ᱾ ᱟᱨ ᱱᱚᱛᱮ ᱫᱚ ᱦᱟᱸᱜ ᱟᱞᱮ ᱞᱮ ᱛᱤᱸᱜᱩ ᱟᱠᱟᱱᱟ ᱛᱟᱵᱚᱱ, ᱪᱮᱫ ᱞᱮᱠᱟ ᱞᱮ ᱨᱩᱭᱟ᱾ ᱟᱨ ᱱᱚᱣᱟ ᱨᱩ ᱨᱮᱭᱟᱜ ᱫᱚ ᱦᱟᱸᱜ ᱛᱟᱵᱚᱱ ᱯᱟᱨᱴ 2 ᱵᱤᱱ ᱟᱹᱜᱩ ᱟᱵᱮᱱᱟ ᱛᱟᱵᱚᱱ ᱦᱟᱸᱜ, ᱦᱮᱸ᱾ ᱱᱚᱜᱼᱚ ᱱᱚᱝᱠᱟ ᱛᱟᱵᱚᱱ ᱦᱟᱸᱜ ᱢᱮᱱᱟᱜᱼᱟ᱾ ᱟᱨ ᱪᱮᱫ ᱞᱮᱠᱟ ᱞᱟᱹᱭ ᱟᱯᱮ ᱱᱚᱰᱮ ᱫᱚ? ᱫᱮᱞᱟ ᱵᱚᱱ ᱱᱚᱝᱠᱟ ᱜᱮ ᱦᱟᱸᱜ ᱤᱧ ᱫᱮᱠᱷᱟᱣ ᱤᱫᱤᱭᱟᱯᱮᱭᱟ ᱛᱟᱵᱚᱱ ᱢᱟᱲᱟᱝ ᱥᱮᱫ ᱦᱟᱸᱜ ᱵᱟᱹᱭ ᱵᱟᱹᱭ ᱛᱮ ᱧᱮᱞ ᱢᱟ ᱛᱟᱵᱚᱱ, ᱦᱮᱞᱟ᱾ ᱟᱫᱚ ᱫᱮᱞᱟ ᱵᱚᱱ ᱡᱟᱹᱥᱛᱤ ᱦᱟᱸᱜ ᱵᱚ ᱵᱟᱵᱚ ᱰᱮᱨᱤ ᱜᱚᱫᱟ ᱟᱵᱚ ᱦᱚᱸ, ᱫᱮᱞᱟ ᱵᱚᱱ ᱱᱤᱛᱚᱜ ᱫᱚ ᱦᱟᱸᱜ ᱵᱟᱹᱭ ᱵᱟᱹᱭ ᱛᱮᱵᱚ ᱞᱟᱦᱟ ᱤᱫᱤᱜᱼᱟ᱾ ᱟᱫᱚ ᱛᱚ ᱱᱤᱛᱚᱜ ᱫᱚ ᱦᱟᱸᱜ ᱯᱷᱳᱴᱳ ᱠᱚ ᱵᱟᱠᱷᱨᱟ ᱱᱟᱥᱮᱱᱟᱜ ᱞᱮ ᱨᱮᱰᱤ ᱤᱫᱤᱜ ᱠᱟᱱᱟ ᱦᱟᱸᱜ ᱵᱟᱹᱭ ᱵᱟᱹᱭ ᱛᱮ᱾ ᱟᱫᱚ ᱫᱚᱥᱟᱨ ᱨᱮ ᱢᱮᱱᱮᱫ, ᱫᱮᱞᱟ ᱵᱚᱱ ᱛᱚ ᱯᱷᱳᱴᱳ ᱧᱚᱜᱚᱜ ᱟᱵᱚ ᱦᱟᱸᱜ, ᱫᱮᱞᱟ ᱫᱚ ᱱᱚᱜᱼᱚ ᱱᱚᱝᱠᱟ ᱞᱟᱹᱭᱮᱫ ᱛᱮ ᱵᱚᱱ ᱦᱟᱸᱜ, ᱡᱚᱛᱚ ᱠᱚᱜᱮ ᱦᱟᱸᱜ ᱞᱮ ᱥᱩᱨ ᱤᱫᱤᱜ ᱠᱟᱱᱟ ᱵᱟᱹᱭ ᱵᱟᱹᱭ ᱛᱮ᱾ ᱟᱨ ᱱᱚᱝᱠᱟ ᱞᱮ ᱱᱤᱛᱚᱜ ᱫᱚ ᱦᱟᱸᱜ ᱢᱟᱱᱮ ᱡᱚᱛᱚ ᱜᱮ ᱠᱮᱢᱮᱨᱟᱢᱮᱱ ᱠᱚ ᱟᱨ ᱵᱟᱝ ᱡᱟᱦᱟᱸ ᱜᱮ ᱢᱮᱱᱟᱜ ᱵᱚᱱᱟ ᱦᱟᱸᱜ, ᱟᱵᱚᱨᱮᱱ ᱠᱚᱲᱟ ᱠᱚ ᱡᱟ ᱯᱩᱨᱟᱹ ᱛᱚ ᱥᱟᱯᱲᱟᱣ ᱢᱮᱱᱟᱜ ᱞᱮᱭᱟ, ᱛᱚ ᱱᱚᱝᱠᱟ ᱦᱟᱸᱜ ᱞᱮ ᱯᱷᱳᱴᱳ ᱵᱟᱲᱟᱜ ᱠᱟᱱᱟ ᱛᱟᱵᱚᱱ, ᱧᱮᱞ ᱞᱮᱭᱟ ᱯᱮ᱾ ᱟᱨ ᱱᱚᱰᱮ ᱫᱚ ᱦᱟᱸᱜ ᱟᱹᱞᱤᱧ ᱫᱚ ᱦᱟᱸᱜ ᱟᱹᱣᱨᱤ ᱞᱤᱧᱟ, ᱟᱹᱞᱤᱧ ᱫᱚ ᱦᱟᱸᱜ ᱢᱟᱱᱮ ᱚᱱᱟ ᱠᱮᱢᱮᱨᱟ ᱫᱚ ᱦᱟᱸᱜ ᱵᱟᱹᱞᱤᱧ ᱦᱮᱡ ᱟᱠᱟᱱᱟ ᱦᱮᱡ ᱫᱚ, ᱢᱟᱱᱮ ᱟᱹᱞᱤᱧ ᱞᱤᱧ ᱵᱷᱤᱰᱤᱭᱳ ᱛᱟᱦᱮᱱ ᱩᱱ ᱡᱚᱠᱷᱚᱱ ᱢᱟ᱾ ᱟᱫᱚ ᱱᱚᱝᱠᱟ ᱦᱟᱸᱜ ᱧᱮᱞᱮᱫ ᱞᱮ ᱯᱮ, ᱯᱷᱳᱴᱳ ᱵᱟᱲᱟᱜ ᱠᱟᱱ ᱛᱟᱞᱮ᱾ ᱱᱤᱛᱚᱜ ᱫᱚ ᱦᱟᱸᱜ ᱞᱮ ᱪᱟᱞᱟᱜᱼᱟ ᱵᱷᱤᱛᱤᱨ ᱥᱮᱫ ᱦᱟᱸᱜ, ᱱᱤᱛᱚᱜ ᱫᱚ ᱦᱟᱸᱜ ᱢᱤᱴᱤᱝ ᱵᱟᱲᱟᱭᱟᱞᱮ ᱦᱟᱸᱜ ᱱᱚᱝᱠᱟ ᱜᱮ, ᱚᱱᱟ ᱯᱷᱳᱴᱳ ᱵᱟᱲᱟ ᱦᱩᱭ ᱠᱟᱛᱮ ᱦᱟᱸᱜ᱾ ᱟᱨ ᱢᱤᱴᱤᱝ ᱪᱟᱵᱟ ᱠᱟᱛᱮ ᱦᱟᱸᱜ ᱡᱚᱛᱚ ᱦᱟᱸᱜ ᱢᱤᱴᱤᱝ ᱠᱚᱨᱮᱧ ᱫᱮᱠᱷᱟᱣ ᱯᱮ ᱛᱟᱵᱚᱱ ᱫᱮᱞᱟ ᱦᱟᱸᱜ, ᱱᱤᱛᱚᱜ ᱫᱚ ᱢᱟᱲᱟᱝ ᱥᱮᱫ ᱪᱟᱞᱟᱜ ᱢᱟ ᱛᱟᱵᱚᱱ ᱫᱮᱞᱟ, ᱡᱚᱛᱚᱧ ᱫᱮᱠᱷᱟᱣ ᱯᱮ ᱛᱟᱵᱚᱱ ᱢᱤᱫᱴᱟᱝ ᱢᱤᱫᱴᱟᱝ ᱛᱮ, ᱦᱮᱸ ᱫᱮᱞᱟ ᱵᱚᱱ᱾ ᱛᱟᱨᱯᱚᱨᱮ ᱱᱤᱛᱚᱜ ᱫᱚ ᱦᱟᱸᱜ ᱟᱞᱮ ᱠᱩᱲᱤ ᱵᱚᱭᱦᱟ ᱠᱚᱠᱚ ᱞᱟᱦᱟ ᱤᱫᱤᱜ ᱠᱟᱱᱟ ᱵᱟᱹᱭ ᱵᱟᱹᱭ ᱛᱮ ᱦᱟᱸᱜ, ᱢᱟᱱᱮ ᱵᱷᱤᱛᱤᱨ ᱥᱮᱫ ᱵᱚᱞᱚ ᱞᱟᱹᱜᱤᱫ ᱦᱟᱸᱜ᱾ ᱱᱤᱛᱚᱜ ᱚᱸᱰᱮ ᱞᱮ ᱢᱤᱴᱤᱝ ᱧᱚᱜᱟ ᱛᱟᱵᱚᱱ, ᱧᱮᱞᱮᱫ ᱞᱮ ᱯᱮ ᱦᱟᱸᱜ᱾ ᱱᱤᱛᱚᱜ ᱡᱚᱛᱚ ᱟᱞᱮ ᱢᱟᱱᱮ ᱫᱟᱫᱟ ᱠᱚ ᱟᱨ ᱵᱟᱝ ᱵᱟᱹᱵᱩ ᱠᱚ ᱡᱚᱛᱚ ᱱᱤᱛᱚᱜ ᱫᱚᱠᱚ ᱞᱟᱦᱟ ᱤᱫᱤᱜ ᱠᱟᱱ ᱛᱟᱵᱚᱱᱟ ᱦᱟᱸᱜ ᱵᱟᱹᱭ ᱵᱟᱹᱭ ᱛᱮ, ᱧᱮᱞᱮᱫ ᱠᱚᱣᱟ ᱯᱮ ᱱᱚᱝᱠᱟ ᱦᱟᱸᱜ, ᱦᱮᱸ᱾ ᱛᱟᱨᱯᱚᱨᱮ ᱱᱤᱛᱚᱜ ᱫᱚ ᱚᱸᱰᱮ ᱢᱤᱫᱴᱟᱝ ᱢᱮᱱᱟᱜ ᱛᱟᱵᱚᱱᱟ ᱪᱮᱫ ᱟᱨᱴᱤᱯᱷᱤᱥᱤᱭᱟᱞ ᱤᱱᱴᱮᱞᱤᱡᱮᱱᱥ ᱢᱤᱫᱴᱟᱝ ᱢᱮᱥᱤᱱ ᱛᱟᱵᱚᱱᱟ, ᱚᱱᱟ ᱦᱟᱸᱜ ᱱᱤᱛᱚᱜ ᱞᱮ ᱩᱫᱽᱜᱷᱟᱴᱚᱱᱮᱫᱼᱟ ᱛᱟᱵᱚᱱ ᱟᱹᱞᱤᱧ ᱦᱟᱸᱜ ᱨᱮᱡᱤᱥᱴᱨᱮᱥᱚᱱ ᱥᱟᱨ ᱜᱮ, ᱵᱟᱝ ᱨᱮᱡᱤᱥᱴᱨᱮᱥᱚᱱ ᱥᱟᱨ ᱫᱚ ᱵᱟᱝ, ᱛᱟᱵᱚᱱ ᱪᱟᱱᱥᱮᱞᱚᱨ ᱥᱟᱨ ᱦᱟᱸᱜ ᱱᱚᱰᱮ ᱠᱤᱱ ᱩᱫᱽᱜᱷᱟᱴᱚᱱᱮᱫᱼᱟ ᱛᱟᱵᱚᱱ, ᱧᱮᱞᱮᱫ ᱱᱚᱝᱠᱟ ᱦᱟᱸᱜ᱾ ᱛᱟᱨᱯᱚᱨᱮ ᱤᱧ ᱦᱟᱸᱜ ᱱᱚᱝᱠᱟ ᱵᱷᱤᱰᱤᱭᱳ ᱠᱚᱨᱮ ᱜᱮ ᱛᱟᱵᱚᱱ ᱵᱮᱥᱛᱚᱧ ᱛᱟᱦᱮᱸ ᱠᱟᱱᱟ, ᱠᱮᱢᱮᱨᱟ ᱠᱚᱨᱮ ᱵᱟᱹᱧ ᱦᱮᱡ ᱟᱠᱟᱱᱟ ᱛᱟᱵᱚᱱ, ᱧᱮᱞ ᱱᱚᱝᱠᱟ ᱦᱟᱸᱜ, ᱡᱮᱦᱮᱛᱩ ᱤᱧ ᱢᱟ ᱵᱞᱚᱜ ᱤᱧ ᱵᱮᱱᱟᱣᱟ, ᱢᱟᱱᱮ ᱱᱤᱦᱟᱹᱛ ᱜᱮ ᱦᱟᱸᱜ ᱤᱧ ᱢᱟ ᱚᱸᱰᱮ ᱢᱟ ᱛᱟᱦᱮᱱ ᱢᱟ ᱡᱟᱹᱨᱩᱲ ᱜᱮ ᱵᱟᱝ ᱵᱟᱹᱱᱩᱜᱼᱟ, ᱛᱚ ᱤᱧ ᱢᱟ ᱯᱩᱨᱟᱹ ᱵᱮᱱᱟᱣ ᱨᱮᱜᱮ ᱵᱮᱥᱛᱚ ᱛᱟᱵᱚᱱ ᱢᱤᱱᱟᱹᱧᱟ, ᱦᱮᱸ ᱞᱟ᱾ ᱟᱨ ᱱᱚᱝᱠᱟ ᱦᱟᱸᱜ ᱱᱤᱛᱚᱜ ᱫᱚ ᱵᱷᱤᱰᱤᱭᱳ ᱵᱟᱲᱟᱭᱮᱫ ᱛᱟᱵᱚᱱ ᱱᱚᱜᱼᱚ ᱱᱚᱝᱠᱟ ᱧᱮᱞᱮᱫ ᱠᱚᱣᱟ ᱯᱮ, ᱱᱚᱣᱟ ᱠᱚ ᱡᱚᱛᱚ ᱟᱞᱮ ᱨᱮᱱ ᱠᱚᱲᱟ ᱠᱚ ᱠᱩᱲᱤ ᱠᱚ ᱢᱮᱱᱟᱜ ᱠᱚᱣᱟ ᱛᱟᱵᱚᱱ ᱦᱟᱸᱜ, ᱚᱱᱟ ᱥᱟᱶᱛᱮ ᱡᱚᱛᱚ ᱥᱟᱨ ᱠᱚ ᱢᱟᱢ ᱠᱚ ᱢᱮᱱᱟᱜ ᱠᱚᱣᱟ ᱛᱟᱞᱮ ᱱᱚᱰᱮ ᱜᱮ ᱦᱟᱸᱜ, ᱦᱮᱸ ᱞᱟ᱾ ᱟᱨ ᱱᱚᱝᱠᱟ ᱤᱧ ᱫᱚ ᱯᱩᱨᱟᱹ ᱵᱷᱤᱰᱤᱭᱳ ᱵᱮᱱᱟᱣ ᱨᱮ ᱮᱢᱚᱱ ᱵᱮᱥᱛᱚ ᱢᱤᱱᱟᱹᱧᱟ ᱛᱟᱵᱚᱱ, ᱪᱮᱫ ᱤᱧ ᱞᱟᱹᱭ ᱟᱯᱮᱭᱟ, ᱫᱟᱭᱟ ᱜᱮ ᱵᱩᱡᱷᱟᱹᱜ ᱠᱟᱱᱟ, ᱵᱩᱡᱷᱟᱹᱣ ᱥᱮ᱾ ᱟᱫᱚ ᱱᱤᱛᱚᱜ ᱫᱚ ᱛᱟᱨᱯᱚᱨᱮ ᱱᱤᱛᱚᱜ ᱫᱚ ᱦᱟᱸᱜ ᱱᱚᱜᱼᱚ ᱱᱚᱝᱠᱟ ᱯᱷᱳᱴᱳ ᱯᱷᱳᱴᱳ ᱛᱮᱜᱮ ᱛᱟᱵᱚᱱ ᱱᱤᱛᱚᱜ ᱫᱚ ᱦᱟᱸᱜ ᱟᱹᱰᱤ ᱵᱤᱞᱚᱢ ᱤᱫᱤᱜ ᱠᱟᱱᱟ, ᱵᱤᱞᱚᱢ ᱦᱚᱸ᱾ ᱫᱮᱞᱟ ᱵᱚᱱ, ᱟᱵᱚᱣᱟᱜ ᱱᱤᱛᱚᱜ ᱠᱚᱭᱚᱜ ᱠᱟᱜ ᱢᱟ ᱛᱟᱵᱚᱱ ᱪᱮᱫ ᱞᱮᱠᱟ ᱵᱩᱡᱷᱟᱹᱜ ᱠᱟᱱᱟ, ᱤᱧ ᱦᱚᱸ ᱞᱟᱹᱭᱟᱹᱧ ᱯᱮ ᱛᱟᱵᱚᱱ, ᱦᱮᱸ ᱞᱟ᱾ ᱛᱟᱵᱚᱱ ᱱᱚᱜᱼᱚ ᱱᱚᱝᱠᱟ ᱧᱮᱞᱮᱫ ᱯᱮ ᱦᱟᱸᱜ, ᱚᱱᱟ ᱪᱷᱳᱴᱳ ᱫᱚᱧ ᱠᱮᱢᱮᱨᱟ ᱠᱟᱜ ᱛᱟᱵᱚᱱ, ᱟᱨ ᱪᱮᱫ ᱞᱮᱠᱟ ᱵᱷᱤᱭᱩ ᱠᱚ ᱧᱮᱞᱚᱜ ᱠᱟᱱ ᱛᱟᱵᱚᱱ ᱞᱟᱹᱭ ᱧᱚᱜ ᱯᱮ ᱦᱟᱸᱜ ᱵᱷᱤᱰᱤᱭᱳ ᱠᱚᱢᱮᱱᱴ ᱢᱟᱫᱽᱫᱷᱚᱢ ᱛᱮ ᱛᱟᱵᱚᱱ, ᱦᱮᱸ ᱞᱟ᱾ ᱪᱮᱫ ᱞᱮᱠᱟ ᱧᱮᱞᱚᱜ ᱠᱟᱱᱟ, ᱪᱮᱫ ᱞᱮᱠᱟ ᱵᱩᱡᱷᱟᱹᱜ ᱛᱟᱵᱚᱱ ᱦᱟᱸᱜ, ᱱᱤᱦᱟᱹᱛ ᱤᱧ ᱵᱟᱲᱟᱭ ᱦᱚᱪᱚᱧ ᱯᱮ ᱛᱟᱵᱚᱱ, ᱦᱮᱸ ᱞᱟ᱾ ᱫᱮᱞᱟ ᱵᱚᱱ᱾ ᱟᱨ ᱱᱤᱛᱚᱜ ᱛᱟᱵᱚᱱ ᱦᱟᱸᱜ ᱡᱚᱛᱚ ᱠᱚ ᱞᱮ ᱞᱟᱦᱟ ᱤᱫᱤᱜ ᱠᱟᱱᱟ, ᱛᱚ ᱦᱟᱸᱜ ᱪᱚᱴ ᱥᱮᱫ ᱞᱮ ᱨᱟᱠᱟᱵ ᱤᱫᱤᱜᱼᱟ᱾ ᱱᱤᱛᱚᱜ ᱛᱟᱵᱚᱱ ᱦᱟᱸᱜ ᱚᱱᱟ ᱪᱮᱫ ᱚᱱᱟ ᱤᱭᱟᱹ ᱨᱩᱢ ᱦᱟᱸᱜ ᱛᱟᱵᱚᱱ, ᱢᱤᱴᱤᱝ ᱨᱩᱢ ᱦᱟᱸᱜ, ᱦᱮᱸ ᱞᱟ᱾ ᱫᱮᱞᱟ ᱱᱤᱛᱚᱜ ᱫᱚ ᱦᱟᱸᱜ ᱡᱚᱛᱚ ᱠᱚ ᱨᱟᱠᱟᱵ ᱠᱟᱱᱟ ᱵᱟᱹᱭ ᱵᱟᱹᱭ ᱛᱮ᱾ ᱱᱤᱛᱚᱜ ᱥᱟᱨ ᱛᱤᱧ ᱢᱟᱲᱟᱝ ᱠᱟᱱᱟ ᱦᱟᱸᱜ, ᱱᱤᱛᱚᱜ ᱫᱚ ᱠᱩᱲᱤ ᱵᱚᱭᱦᱟ ᱠᱚ ᱡᱚᱛᱚ ᱯᱩᱨᱟᱹ ᱛᱤ ᱠᱚ ᱦᱟᱭ ᱦᱮᱞᱳ ᱠᱟᱛᱮ ᱯᱩᱨᱟᱹ ᱠᱚ ᱨᱟᱠᱟᱵ ᱠᱟᱱᱟ ᱛᱟᱵᱚᱱᱟ, ᱦᱮᱸ ᱞᱟ᱾ ᱡᱟᱦᱟᱸ ᱠᱚ ᱫᱷᱚᱨᱟᱭᱮᱫᱼᱟ ᱠᱚ ᱩᱱᱠᱩ ᱫᱚᱠᱚ ᱛᱤ ᱠᱚ ᱦᱤᱞᱟᱹᱣᱮᱫ ᱛᱟᱵᱚᱱ, ᱟᱨ ᱡᱟᱦᱟᱸ ᱠᱚ ᱵᱟᱠᱚ ᱫᱷᱚᱨᱟᱣ ᱠᱟᱫᱤᱧᱟ ᱩᱱᱠᱩ ᱢᱟ ᱦᱟᱸᱜ ᱚᱱᱠᱟ ᱛᱮᱠᱚ ᱯᱟᱨᱚᱢᱚᱜ ᱠᱟᱱᱟ ᱦᱟᱸᱜ᱾ ᱵᱟᱴ ᱡᱚᱛᱚ ᱯᱨᱟᱭ ᱞᱮᱠᱟ ᱠᱚ ᱧᱮᱞᱤᱧ ᱠᱟᱱᱟ ᱦᱟᱸᱜ ᱧᱮᱞ ᱫᱚ᱾ ᱯᱟᱥ ᱠᱩᱲᱤ ᱠᱚ ᱢᱟᱲᱟᱝ ᱠᱟᱱᱟ ᱛᱟᱵᱚᱱ, ᱛᱟᱨᱯᱚᱨᱮ ᱦᱟᱸᱜ ᱟᱞᱮ ᱠᱚᱲᱟ ᱦᱟᱸᱜ ᱵᱟᱹᱭ ᱵᱟᱹᱭ ᱛᱮᱞᱮ ᱨᱟᱠᱟᱵ ᱤᱫᱤᱜᱼᱟ ᱵᱟᱹᱭ ᱵᱟᱹᱭ ᱛᱮ, ᱦᱮᱸ ᱞᱟ᱾ ᱟᱨ ᱱᱚᱜᱼᱚ ᱱᱚᱝᱠᱟ ᱛᱟᱵᱚᱱ ᱦᱟᱸᱜ ᱤᱧ ᱵᱷᱤᱰᱤᱭᱳ ᱵᱟᱲᱟ ᱠᱟᱜ ᱛᱟᱵᱚᱱ, ᱡᱩᱫᱤ ᱵᱮᱥ ᱯᱮ ᱵᱩᱡᱷᱟᱹᱣᱮᱫ ᱛᱟᱵᱚᱱᱟ ᱦᱟᱸᱜ, ᱤᱧ ᱱᱤᱦᱟᱹᱛ ᱵᱟᱲᱟᱭ ᱦᱚᱪᱚᱧ ᱯᱮ, ᱦᱮᱸ ᱞᱟ᱾ ᱟᱨ ᱡᱩᱫᱤ ᱵᱮᱥ ᱵᱟᱯᱮ ᱵᱩᱡᱷᱟᱹᱣᱟ ᱚᱱᱟ ᱦᱚᱸ ᱛᱟᱵᱚᱱ ᱤᱧ ᱞᱟᱹᱭᱟᱹᱧ ᱯᱮ᱾ ᱟᱨ ᱡᱟᱦᱟᱸᱭ ᱛᱟᱵᱚᱱ ᱵᱷᱤᱰᱤᱭᱳ ᱯᱮ ᱧᱮᱞᱮᱫ ᱛᱟᱵᱚᱱ ᱠᱤᱥ ᱠᱚᱨᱮ ᱦᱟᱸᱜ, ᱟᱯᱮ ᱱᱤᱦᱟᱹᱛ ᱛᱟᱵᱚᱱ ᱠᱚᱢᱮᱱᱴ ᱟᱹᱧ ᱯᱮ, ᱦᱮᱸ ᱞᱟ᱾ ᱪᱮᱫ ᱞᱮᱠᱟ ᱵᱩᱡᱷᱟᱹᱣᱮᱫ ᱯᱮᱭᱟ ᱚᱱᱟ ᱦᱚᱸ ᱤᱧ ᱵᱟᱲᱟᱭ ᱧᱚᱜ ᱦᱚᱪᱚᱧ ᱯᱮ ᱛᱟᱵᱚᱱ ᱡᱟᱦᱟᱸ ᱞᱮᱠᱟ ᱨᱮ, ᱦᱮᱸ ᱞᱟ᱾ ᱫᱮᱞᱟ ᱵᱚᱱ᱾ ᱟᱫᱚ ᱛᱚ ᱱᱚᱜᱼᱚ ᱱᱚᱝᱠᱟ ᱦᱟᱸᱜ ᱛᱚ ᱯᱷᱟᱭᱱᱟᱞ ᱚᱱᱟ ᱨᱩᱢ ᱦᱟᱸᱜ ᱮᱱᱴᱨᱤ ᱦᱩᱭ ᱠᱟᱱᱟ ᱛᱟᱵᱚᱱ᱾ ᱟᱨ ᱡᱚᱛᱚ ᱥᱟᱨ ᱠᱚ ᱫᱩᱲᱩᱵ ᱠᱟᱱᱟ ᱠᱚ, ᱟᱨ ᱤᱧ ᱦᱚᱸ ᱛᱟᱵᱚᱱ ᱵᱟᱹᱭ ᱵᱟᱹᱭ ᱛᱤᱧ ᱵᱚᱞᱚ ᱤᱫᱤᱜ ᱠᱟᱱᱟ ᱛᱚ ᱠᱮᱢᱮᱨᱟ ᱛᱮ᱾ ᱟᱨ ᱱᱚᱛᱮ ᱦᱟᱸᱜ ᱟᱞᱮ ᱠᱤᱪᱷᱩ ᱥᱤᱝᱜᱟᱨ ᱠᱚ ᱛᱟᱞᱮ ᱦᱟᱸᱜ ᱢᱮᱱᱟᱜ ᱠᱚᱣᱟ, ᱦᱮᱞᱟ᱾ ᱛᱚ ᱱᱩᱠᱩ ᱥᱮᱨᱮᱧ ᱛᱮᱠᱚ ᱥᱣᱟᱜᱚᱛ ᱠᱚᱣᱟ ᱩᱱᱠᱩ ᱥᱟᱨ ᱠᱚ ᱛᱟᱵᱚᱱ᱾ ᱟᱨ ᱡᱚᱛᱚ ᱱᱚᱛᱮ ᱨᱮ ᱢᱟᱱᱮ ᱮᱠᱮᱱ ᱡᱟᱹᱥᱛᱤ ᱫᱚ ᱦᱟᱸᱜ ᱟᱞᱮ ᱥᱟᱱᱛᱟᱲ ᱛᱟᱵᱚᱱ ᱱᱚᱣᱟ ᱫᱟᱹᱭ ᱢᱟᱹᱭ ᱛᱟᱠᱚ ᱜᱮ ᱢᱮᱱᱟᱜ ᱠᱚᱣᱟ ᱦᱟᱸᱜ᱾ ᱚᱱᱠᱟ ᱧᱮᱞᱮᱫ ᱠᱚᱣᱟ ᱯᱮ, ᱯᱩᱨᱟᱹ ᱵᱮᱥ ᱛᱮ, ᱯᱩᱨᱟᱹ ᱞᱟᱸᱫᱟ ᱯᱩᱨᱟᱹ ᱨᱟᱹᱥᱠᱟᱹ ᱠᱚ ᱵᱩᱡᱷᱟᱹᱣ ᱥᱮ᱾ ᱟᱨ ᱤᱧ ᱦᱚᱸ ᱯᱩᱨᱟᱹ, ᱢᱟᱱᱮ, ᱤᱧ ᱦᱚᱸ ᱯᱩᱨᱟᱹ ᱠᱮᱢᱮᱨᱟ ᱨᱮᱜᱮ ᱵᱮᱥ ᱛᱮ ᱢᱮᱱᱟᱹᱧ ᱛᱟᱵᱚᱱ ᱱᱚᱰᱮ᱾ ᱟᱨ ᱫᱮᱞᱟ ᱦᱚᱲ, ᱫᱮᱞᱟ ᱵᱷᱤᱰᱤᱭᱳ ᱢᱟᱲᱟᱝ ᱥᱮᱫ ᱵᱚᱱ ᱤᱫᱤ ᱞᱮᱜᱮ᱾ ᱡᱩᱫᱤ ᱵᱮᱥ ᱯᱮ ᱵᱩᱡᱷᱟᱹᱣ ᱛᱟᱵᱚᱱ, ᱦᱮᱸ, ᱡᱮ ᱞᱤᱭᱟᱹ ᱛᱮ ᱵᱟᱲᱟᱭ ᱦᱚᱪᱚᱧ ᱯᱮ᱾ ᱡᱚᱛᱚ ᱱᱩᱠᱩ ᱫᱚ ᱮᱠᱮᱱ ᱟᱞᱮ ᱨᱮᱱ ᱥᱤᱱᱤᱭᱚᱨ ᱫᱟᱹᱭ ᱛᱟᱠᱚ ᱠᱟᱱᱟ ᱠᱚ ᱛᱟᱵᱚᱱ ᱦᱟᱸᱜ, ᱦᱮᱞᱟ᱾ ᱟᱨ ᱢᱟᱱᱮ ᱢᱚᱴᱷᱮ ᱞᱮ ᱯᱤᱲ ᱧᱚᱜ ᱛᱟᱵᱚᱱ, ᱦᱮᱞᱟ᱾ ᱱᱚᱜᱼᱚ ᱱᱚᱝᱠᱟ ᱛᱟᱵᱚᱱ ᱦᱟᱸᱜ ᱞᱮ ᱵᱷᱤᱰᱤᱭᱳ ᱵᱟᱲᱟᱭᱮᱫ ᱤᱧ ᱛᱟᱵᱚᱱ᱾ ᱟᱨ ᱱᱤᱛᱚᱜ ᱫᱚ ᱥᱟᱨ ᱥᱟᱢᱱᱮ ᱱᱤᱛᱚᱜ ᱫᱚᱧ ᱨᱩᱣᱟᱹᱲ ᱠᱟᱱᱟ ᱵᱟᱹᱭ ᱵᱟᱹᱭ ᱛᱮ ᱛᱟᱵᱚᱱ᱾ ᱱᱤᱛᱚᱜ ᱫᱚ ᱟᱨ ᱱᱚᱛᱮ ᱥᱟᱨ ᱠᱚ ᱢᱮᱱᱟᱜ ᱠᱚᱣᱟ, ᱱᱤᱛᱚᱜ ᱫᱚ ᱦᱟᱸᱜ ᱵᱟᱦᱟ ᱢᱟᱞᱟ ᱠᱚ ᱟᱨᱟᱣ ᱠᱟᱱᱟ ᱦᱟᱸᱜ ᱩᱱᱠᱩ ᱥᱟᱨ ᱠᱚ᱾ ᱧᱮᱞᱮᱫ ᱠᱚᱣᱟ ᱯᱮ ᱛᱟᱵᱚᱱ ᱚᱱᱠᱟ ᱢᱟᱱᱮ ᱯᱚᱱᱰᱤᱛ ᱨᱚᱜᱷᱩᱱᱟᱛᱷ ᱢᱩᱨᱢᱩ ᱥᱟᱨ ᱟᱨ ᱜᱚᱢᱠᱮ ᱛᱟᱹᱠᱤᱱ ᱦᱟᱸᱜ᱾ ᱟᱨ ᱱᱚᱣᱟ ᱛᱟᱹᱠᱤᱱ ᱟᱨᱟᱣᱮᱫ ᱛᱟᱵᱚᱱᱟᱞᱤᱧ ᱦᱟᱸᱜ ᱡᱟᱦᱟᱸ ᱪᱟᱱᱥᱮᱞᱚᱨ ᱥᱟᱨ ᱦᱟᱸᱜ ᱛᱟᱵᱚᱱ᱾ ᱟᱨ ᱱᱚᱰᱮ ᱡᱚᱛᱚ ᱥᱟᱨ ᱠᱚ ᱛᱟᱦᱮᱸ ᱠᱟᱱᱟ ᱛᱟᱵᱚᱱ, ᱠᱟᱫᱮ ᱥᱟᱨ ᱠᱚ, ᱵᱟᱝ ᱱᱟᱨᱟᱱ ᱥᱟᱨ ᱠᱚ, ᱫᱷᱚᱱᱩ ᱥᱟᱨ ᱠᱚ, ᱥᱩᱱᱟᱨᱟᱢ ᱥᱟᱨ ᱠᱚ, ᱡᱚᱛᱚ ᱥᱟᱨ ᱜᱮ ᱱᱚᱰᱮ ᱛᱟᱦᱮᱸ ᱠᱟᱱᱟ ᱠᱚ ᱛᱟᱵᱚᱱ ᱦᱟᱸᱜ ᱟᱞᱮ ᱨᱮᱱ᱾ ᱟᱨ ᱱᱩᱠᱩ ᱦᱚᱸ ᱛᱚ ᱦᱟᱸᱜ ᱱᱤᱛᱚᱜ ᱫᱚ ᱥᱮᱨᱮᱧ ᱵᱟᱲᱟ ᱠᱟᱛᱮ ᱦᱟᱸᱜ ᱠᱚ ᱥᱣᱟᱜᱚᱛ ᱠᱚᱣᱟ, ᱦᱮᱸ ᱞᱟ᱾ ᱫᱮᱞᱟ ᱵᱚᱱ ᱚᱱᱟ ᱪᱮᱫ ᱠᱚ ᱥᱮᱨᱮᱧᱮᱫ ᱛᱟᱵᱚᱱ ᱚᱱᱟ ᱠᱚᱵᱚᱱ ᱟᱸᱡᱚᱢ ᱧᱚᱜ ᱞᱮᱜᱮ᱾ ᱟᱨ ᱱᱚᱰᱮ ᱫᱚ ᱟᱹᱞᱤᱧ ᱢᱟᱱᱣᱟᱨ ᱯᱮᱲᱟ ᱛᱟᱵᱚᱱ ᱟᱨ ᱵᱟᱝ ᱢᱟᱱᱣᱟᱱ ᱥᱟᱨ ᱛᱟᱹᱠᱤᱱ ᱦᱟᱸᱜ, ᱢᱟᱱᱮ ᱢᱤᱥᱴᱟᱨ ᱵᱟᱝ ᱰᱚᱠᱴᱚᱨ ᱠᱟᱫᱮ ᱥᱚᱨᱮᱱ ᱥᱟᱨ ᱛᱟᱹᱠᱤᱱ ᱟᱹᱠᱤᱱᱟᱜ ᱠᱤᱪᱷᱩ ᱢᱚᱱᱛᱚᱵᱵᱚ ᱠᱤᱱ ᱯᱨᱚᱫᱟᱱᱮᱫ ᱛᱟᱵᱚᱱᱟ ᱦᱟᱸᱜ, ᱱᱚᱜᱼᱚ ᱱᱚᱝᱠᱟ, ᱦᱮᱸ ᱞᱟ᱾ ᱟᱫᱚ ᱟᱵᱚᱱ ᱟᱨᱵᱚ ᱞᱟᱦᱟ ᱤᱫᱤ ᱞᱮᱱ ᱜᱮ᱾ ᱟᱨ ᱱᱚᱰᱮ ᱫᱚ ᱟᱹᱞᱤᱧ ᱥᱟᱨ ᱛᱟᱹᱠᱤᱱ ᱦᱟᱸᱜ, ᱡᱟᱦᱟᱸ ᱫᱚ ᱯᱨᱚᱯᱷᱮᱥᱚᱨ ᱫᱮᱵᱟᱥᱤᱥ ᱥᱟᱨ ᱛᱟᱹᱠᱤᱱ ᱦᱟᱸᱜ ᱱᱚᱰᱮ ᱠᱤᱱ ᱟᱹᱠᱤᱱᱟᱜ ᱢᱚᱱᱛᱚᱵᱵᱚ ᱠᱤᱱ ᱯᱨᱚᱫᱟᱱ ᱜᱮᱭᱟ ᱛᱟᱵᱚᱱ᱾ ᱱᱚᱝᱠᱟ ᱪᱟᱹᱞᱩ ᱠᱟᱱ ᱛᱟᱵᱚᱱᱟ, ᱦᱮᱸ ᱞᱟ᱾ ᱫᱮᱞᱟ᱾ ᱟᱨ ᱱᱚᱰᱮ ᱛᱟᱵᱚᱱ ᱡᱟᱦᱟᱸ ᱠᱚ ᱦᱮᱡ ᱟᱠᱟᱱᱟ ᱦᱟᱸᱜ ᱵᱟᱦᱨᱮ ᱫᱤᱥᱚᱢ ᱠᱷᱚᱱᱟᱜ, ᱱᱚᱰᱮ ᱠᱟᱫᱮ ᱥᱟᱨ ᱠᱚ ᱠᱤᱪᱷᱩ ᱵᱩᱡᱷᱟᱹᱣ ᱧᱚᱜ ᱟᱠᱚ ᱠᱟᱱᱟᱭ᱾ ᱱᱩᱠᱩ ᱧᱮᱞ ᱠᱚᱣᱟ ᱯᱮ ᱛᱚ, ᱱᱩᱠᱩ ᱫᱚ ᱡᱚᱛᱚ ᱦᱟᱸᱜ ᱵᱟᱦᱨᱮ ᱫᱤᱥᱚᱢ ᱠᱷᱚᱱᱟᱜ ᱠᱚ ᱦᱮᱡ ᱩᱛᱟᱹᱨ ᱟᱠᱟᱱᱟ᱾ ᱟᱨ ᱱᱚᱰᱮ ᱟᱞᱮ ᱥᱟᱞᱟᱜ ᱠᱚ ᱫᱩᱲᱩᱵ ᱢᱮᱥᱟ ᱟᱠᱟᱱ ᱛᱟᱦᱮᱱ ᱛᱟᱵᱚᱱ᱾ ᱟᱫᱚ ᱤᱧ ᱢᱮᱱᱟ, ᱟᱯᱮ ᱱᱩᱠᱩᱣᱟᱜ ᱠᱤᱪᱷᱩ ᱵᱷᱤᱰᱤᱭᱳ ᱠᱞᱤᱯ ᱤᱧ ᱦᱟᱛᱟᱣ ᱧᱚᱜ ᱞᱮᱜᱮ᱾ ᱛᱟᱨᱯᱚᱨᱮ ᱱᱚᱜᱼᱚ ᱱᱚᱝᱠᱟ ᱛᱟᱵᱚᱱ ᱧᱮᱞ ᱠᱚᱣᱟ ᱯᱮ, ᱦᱮᱸ, ᱟᱨ ᱪᱮᱫ ᱞᱮᱠᱟ ᱯᱮ ᱧᱮᱞ ᱠᱚᱣᱟ ᱛᱟᱵᱚᱱ, ᱞᱟᱹᱭᱟᱹᱧ ᱯᱮ ᱱᱤᱦᱟᱹᱛ ᱠᱚᱢᱮᱱᱴ ᱢᱟᱫᱽᱫᱷᱚᱢ ᱛᱮ᱾ ᱚᱱᱟ ᱯᱚᱨᱮ ᱫᱚ ᱦᱟᱸᱜ ᱟᱹᱞᱤᱧ ᱢᱟ, ᱢᱟᱱᱮ, ᱰᱚᱠᱴᱚᱨ ᱨᱤᱥᱤ ᱥᱚᱨᱮᱱ ᱢᱮᱢ ᱛᱟᱹᱠᱤᱱ ᱱᱚᱰᱮ ᱠᱤᱪᱷᱩ ᱟᱹᱠᱤᱱᱟᱜ ᱦᱚᱸ ᱢᱚᱱᱛᱚᱵᱵᱚ ᱠᱤᱱ ᱯᱨᱚᱫᱟᱱ ᱧᱚᱜ ᱜᱮᱭᱟ ᱛᱟᱵᱚᱱ, ᱦᱮᱸ᱾ ᱟᱨ ᱱᱩᱭᱟᱜ ᱦᱚᱸ ᱱᱤᱛᱚᱜ ᱱᱟᱥᱮᱱᱟᱜ ᱤᱧ ᱦᱟᱛᱟᱣ ᱧᱚᱜ ᱠᱮᱫᱟ ᱛᱟᱵᱚᱱ ᱠᱞᱤᱯ ᱠᱚ᱾ ᱟᱨ ᱫᱮᱞᱟ ᱵᱚᱱ ᱱᱤᱛᱚᱜ ᱫᱚ ᱟᱨᱦᱚᱸ ᱢᱟᱲᱟᱝ ᱥᱮᱫ ᱤᱧ ᱫᱮᱠᱷᱟᱣ ᱟᱯᱮ ᱠᱟᱱᱟ ᱛᱟᱵᱚᱱ ᱦᱟᱸᱜ, ᱚᱠᱚᱭ ᱠᱚᱠᱚ ᱞᱟᱹᱭ ᱠᱮᱜᱼᱟ ᱟᱨ ᱚᱠᱚᱭ ᱠᱚ ᱵᱟᱠᱚ ᱞᱟᱹᱭ ᱠᱟᱜᱼᱟ᱾ ᱫᱮᱞᱟ ᱵᱚᱱ ᱱᱤᱛᱚᱜ ᱦᱤᱥᱤ ᱢᱮᱰᱟᱢ ᱢᱟᱜ ᱛᱮ ᱱᱩᱠᱤᱱ ᱱᱚᱰᱮ ᱜᱮ ᱦᱟᱸᱜ ᱪᱟᱵᱟᱜ ᱠᱟᱱᱟ ᱛᱟᱵᱚᱱ᱾ ᱟᱨ ᱱᱚᱰᱮ ᱛᱟᱵᱚᱱ ᱟᱞᱮ ᱚᱛᱤ ᱱᱤᱡᱚᱨ ᱦᱟᱸᱜ ᱵᱟᱝ ᱟᱹᱧᱤᱡ ᱥᱟᱱᱛᱟᱲ ᱴᱤᱪᱟᱨ ᱦᱟᱸᱜ, ᱡᱟᱦᱟᱸ ᱫᱚ ᱰᱚᱠᱴᱚᱨ ᱥᱩᱱᱟᱨᱟᱢ ᱥᱚᱨᱮᱱ ᱥᱟᱨ ᱛᱟᱹᱠᱤᱱ ᱦᱚᱸ ᱟᱹᱠᱤᱱ ᱠᱤᱪᱷᱩ ᱢᱚᱱᱛᱚᱵᱵᱚ ᱠᱤᱱ ᱯᱨᱚᱫᱟᱱ ᱧᱚᱜ ᱮᱫ ᱛᱟᱵᱚᱱ, ᱧᱮᱞᱮᱫ ᱠᱤᱱᱟ ᱯᱮ᱾ ᱛᱟᱨᱯᱚᱨᱮ ᱱᱩᱠᱤᱱᱟᱜ ᱪᱟᱵᱟ ᱯᱚᱨᱮ ᱛᱟᱵᱚᱱ ᱟᱨ ᱠᱤᱱᱛᱩ ᱠᱤᱱ ᱟᱨᱦᱚᱸ ᱠᱤᱱ ᱪᱟᱹᱞᱩ ᱟᱠᱟᱫ᱾ ᱟᱨ ᱱᱚᱰᱮ ᱛᱟᱵᱚᱱ ᱡᱟᱦᱟᱸ ᱠᱚ ᱵᱷᱟᱥᱚᱱ ᱞᱟᱜᱼᱟ ᱦᱟᱸᱜ, ᱡᱟᱦᱟᱸ ᱠᱚ ᱥᱯᱤᱪ ᱠᱮᱫ ᱛᱟᱵᱚᱱ, ᱩᱱᱠᱩ ᱠᱤᱪᱷᱩ ᱱᱚᱰᱮ ᱵᱳᱭ ᱯᱚᱛᱨᱚ ᱠᱚ ᱯᱨᱚᱫᱟᱱ ᱧᱚᱜ ᱠᱟᱱᱟ ᱛᱟᱵᱚᱱ ᱟᱹᱞᱤᱧ ᱦᱟᱸᱜ ᱡᱟᱦᱟᱸ ᱪᱟᱱᱥᱮᱞᱚᱨ ᱥᱟᱨ ᱫᱩᱣᱟᱨᱟ ᱦᱟᱸᱜ᱾ ᱟᱨ ᱱᱩᱠᱩ ᱫᱚ ᱟᱹᱰᱤ ᱵᱮᱥ ᱵᱮᱥ ᱠᱚ ᱵᱷᱟᱥᱚᱱ ᱞᱮᱫ ᱛᱟᱦᱮᱱᱟ, ᱟᱹᱰᱤ ᱵᱮᱥ ᱵᱮᱥ ᱠᱟᱛᱷᱟ ᱠᱚ ᱞᱟᱹᱭ ᱠᱮᱫ ᱛᱟᱵᱚᱱ᱾ ᱱᱚᱰᱮ ᱡᱚᱛᱚ ᱟᱠᱚᱣᱟᱜ ᱢᱟᱱᱮ ᱟᱠᱚ ᱱᱤᱡᱮ ᱯᱚᱨᱤᱪᱚᱭ ᱵᱤᱥᱚᱭ ᱛᱮ ᱵᱟᱝ ᱟᱵᱚ ᱟᱹᱫᱤᱵᱟᱹᱥᱤ ᱵᱤᱥᱚᱭ ᱛᱮᱠᱚ ᱞᱟᱹᱭ ᱠᱟᱜᱼᱟ ᱦᱟᱸᱜ ᱵᱮᱥ ᱵᱮᱥ᱾ ᱟᱫᱚ ᱚᱱᱟ ᱪᱤᱠᱟᱹ ᱜᱮ ᱱᱤᱛᱚᱜ ᱦᱟᱸᱜ ᱱᱚᱰᱮ ᱫᱚᱠᱚ ᱮᱢᱟ ᱠᱚ ᱠᱟᱱᱟ ᱠᱤᱪᱷᱩ ᱦᱟᱸᱜ ᱢᱟᱱᱮ ᱵᱳᱭ ᱠᱚᱠᱚ ᱯᱨᱚᱫᱟᱱ ᱟᱠᱚ ᱠᱟᱱᱟ, ᱧᱮᱞ ᱠᱚᱯᱮ᱾ ᱟᱫᱚ ᱱᱤᱛᱚᱜ ᱫᱚᱵᱚ ᱟᱨᱵᱚ ᱞᱟᱦᱟ ᱤᱫᱤ ᱞᱮᱱᱜᱮ᱾ ᱟᱨ ᱱᱩᱠᱩ ᱫᱚ ᱡᱚᱛᱚ ᱪᱮᱫ ᱯᱩᱨᱟᱹ ᱠᱚ ᱢᱟᱱᱮ ᱱᱟᱯᱟᱭ ᱱᱟᱯᱟᱭ ᱟᱹᱰᱤ ᱟᱹᱰᱤ ᱱᱟᱯᱟᱭ ᱠᱚ ᱞᱟᱹᱭ ᱠᱮᱫ ᱛᱟᱵᱚᱱ ᱦᱮᱸ ᱞᱟ᱾ ᱟᱫᱚ ᱱᱚᱝᱠᱟ ᱜᱮ ᱪᱟᱹᱞᱩ ᱠᱟᱱ ᱛᱟᱵᱚᱱ ᱛᱟᱦᱮᱸ ᱦᱟᱸᱜ᱾ ᱛᱚ ᱟᱨ ᱱᱤᱛᱚᱜ ᱢᱟᱲᱟᱝ ᱥᱮᱫ ᱵᱚ ᱞᱟᱦᱟ ᱞᱮᱱᱜᱮ᱾ ᱟᱨ ᱱᱚᱰᱮ ᱫᱚ ᱟᱹᱞᱤᱧ ᱦᱤᱥᱤ ᱢᱮᱰᱟᱢ ᱦᱚᱸᱠᱚ ᱮᱢ ᱧᱚᱜ ᱠᱟᱱ ᱛᱟᱵᱚᱱ ᱦᱮᱸ ᱞᱟ᱾ ᱯᱩᱨᱟᱹ ᱠᱩᱥᱤ ᱠᱟᱱᱟ ᱦᱤᱥᱤ ᱢᱮᱰᱟᱢ ᱦᱚᱸ᱾ ᱟᱨ ᱱᱚᱰᱮ ᱫᱚ ᱩᱱᱠᱤᱱ ᱢᱮᱰᱟᱢ ᱛᱟᱹᱠᱤᱱ ᱦᱟᱸᱜ ᱠᱚ ᱮᱢᱟ ᱠᱤᱱ ᱠᱟᱱᱟ, ᱡᱚᱛᱚ ᱜᱮᱠᱚ ᱮᱢᱟᱫ ᱠᱚᱣᱟ ᱡᱟᱦᱟᱸ ᱠᱚ ᱵᱷᱟᱥᱚᱱ ᱠᱟᱜ ᱛᱟᱵᱚᱱ ᱦᱮᱸ ᱞᱟ᱾ ᱱᱩᱠᱩ ᱫᱚ ᱡᱚᱛᱚ PhD scholar ᱠᱟᱱᱟ ᱛᱟᱵᱚᱱ᱾ ᱟᱨ ᱱᱤᱛᱚᱜ ᱡᱟᱦᱟᱸ ᱠᱤᱪᱷᱩ ᱱᱩᱠᱤᱱ ᱫᱚ ᱦᱟᱸᱜ ᱟᱹᱞᱤᱧ ᱥᱟᱨ ᱛᱟᱵᱚᱱ ᱟᱹᱛᱩ ᱱᱤᱡᱮᱨ ᱦᱟᱸᱜ ᱡᱟᱦᱟᱸ ᱥᱩᱱᱟᱹᱨᱟᱢ ᱥᱟᱨ ᱛᱟᱹᱠᱤᱱ ᱦᱟᱸᱜ ᱱᱩᱠᱤᱱ ᱦᱚᱸᱠᱚ ᱪᱟᱞ ᱧᱚᱜ ᱠᱤᱱᱟ᱾ ᱟᱨ ᱵᱳᱭ ᱜᱮ ᱦᱟᱸᱜ ᱡᱟᱦᱟᱸ ᱠᱤᱱ ᱟᱹᱰᱤ ᱵᱷᱟᱹᱜᱤ ᱠᱟᱛᱷᱟ ᱠᱤᱱ ᱞᱟᱹᱭ ᱠᱮᱫ ᱛᱟᱦᱮᱸ ᱦᱮᱸ ᱞᱟ᱾ ᱟᱨ ᱫᱮᱞᱟ ᱵᱚᱱ ᱱᱤᱛᱚᱜ ᱫᱚ ᱟᱨᱦᱚᱸ ᱢᱟᱲᱟᱝ ᱥᱮᱫ ᱵᱚᱱ ᱪᱟᱞᱟᱣ ᱞᱮᱱ ᱜᱮ ᱦᱮᱸ ᱞᱟ᱾ ᱫᱮᱞᱟ ᱵᱚᱱ᱾ ᱫᱮᱞᱟ ᱱᱤᱛᱚᱜ ᱫᱚ ᱛᱟᱨᱯᱚᱨᱮ ᱛᱟᱵᱚᱱ ᱦᱟᱸᱜ ᱢᱤᱴᱤᱝ ᱠᱚ ᱪᱟᱵᱟ ᱠᱟᱛᱮ ᱱᱤᱛᱚᱜ ᱫᱚ ᱟᱬᱜᱚ ᱩᱛᱟᱹᱨ ᱠᱟᱱᱟ ᱛᱟᱵᱚᱱ ᱞᱟᱛᱟᱨ ᱥᱮᱫ ᱦᱟᱸᱜ, ᱱᱚᱜᱼᱚᱭ ᱧᱮᱞ ᱞᱮᱫ ᱯᱮ᱾ ᱟᱨ ᱱᱚᱰᱮ ᱫᱚ ᱡᱚᱛᱚ ᱠᱷᱚᱱᱟᱜ ᱟᱞᱮ ᱠᱩᱲᱤ ᱵᱚᱭᱦᱤᱱ ᱠᱚ ᱛᱤᱸᱜᱩ ᱟᱠᱟᱱᱟ ᱡᱚᱛᱚ ᱠᱚ ᱦᱟᱭ ᱛᱟᱵᱚᱱ ᱡᱚᱛᱚ, ᱡᱮᱦᱮᱛᱩ ᱩᱱᱟᱹᱜ ᱨᱟᱹᱥᱠᱟᱹ ᱠᱚ ᱵᱩᱡᱷᱟᱹᱣᱮᱫ ᱛᱟᱵᱚᱱ᱾ ᱟᱨ ᱪᱮᱫ ᱛᱟᱵᱚᱱᱟ, ᱫᱮᱞᱟ ᱵᱚᱱ ᱱᱚᱝᱠᱟ ᱜᱮ ᱦᱟᱸᱜ ᱠᱩᱞᱤ ᱧᱚᱜ ᱠᱚᱣᱟ᱾ ᱱᱤᱛᱚᱜ ᱦᱟᱸᱜ ᱠᱤᱪᱷᱩ ᱞᱮ ᱮᱱᱮᱡ ᱧᱚᱜᱟ ᱛᱟᱵᱚᱱ ᱦᱟᱸᱜ, ᱡᱟ ᱵᱩᱡᱷᱟᱹᱣ ᱵᱟᱲᱟᱜ ᱠᱟᱱᱟ ᱮᱱᱮᱡ ᱧᱚᱜᱟᱞᱮ ᱱᱤᱛᱚᱜ ᱫᱚ ᱠᱤᱪᱷᱩ᱾ ᱟᱨ ᱞᱟᱹᱭᱮᱫᱼᱟ ᱠᱚ ᱮᱱᱮᱡ ᱧᱚᱜᱟ ᱵᱚ, ᱥᱟᱨ ᱦᱚᱸ ᱞᱟᱹᱭᱮᱫ ᱛᱟᱵᱚᱱ ᱮᱱᱮᱡ ᱧᱚᱜᱟ ᱱᱟᱥᱮᱱᱟᱜ ᱦᱟᱸᱜ᱾ ᱟᱨ ᱛᱚ ᱚᱱᱟ ᱠᱚ ᱤᱭᱟᱹ ᱵᱟᱲᱟ ᱠᱟᱛᱮ ᱛᱚ ᱱᱩᱠᱩ ᱦᱟᱸᱜ ᱡᱟᱦᱟᱸ ᱢᱟᱨᱟᱝ ᱢᱟᱨᱟᱝ ᱡᱟᱦᱟᱸ ᱦᱮᱡ ᱞᱮᱱᱟ ᱠᱚ ᱵᱟᱦᱨᱮ ᱫᱤᱥᱚᱢ ᱠᱷᱚᱱᱟᱜ, ᱩᱱᱠᱩ ᱠᱚ ᱱᱤᱛᱚᱜ ᱦᱟᱸᱜ ᱯᱷᱳᱴᱳ, ᱩᱱᱠᱩᱣᱟᱜ ᱵᱷᱤᱰᱤᱭᱳ ᱠᱚ ᱤᱫᱤ ᱧᱚᱜ ᱦᱩᱭᱩᱜ ᱠᱟᱱᱟ ᱛᱟᱵᱚᱱ᱾ ᱟᱨ ᱱᱩᱠᱩ ᱯᱷᱳᱴᱳ ᱵᱟᱲᱟ ᱠᱟᱛᱮ ᱵᱟᱝ ᱱᱩᱠᱩᱣᱟᱜ ᱵᱷᱤᱰᱤᱭᱳ ᱪᱟᱵᱟ ᱵᱟᱲᱟ ᱠᱟᱛᱮ ᱱᱤᱛᱚᱜ ᱫᱚᱞᱮ ᱮᱱᱮᱡᱼᱟ ᱦᱟᱸᱜ ᱛᱟᱵᱚᱱ ᱦᱮᱸ ᱞᱟ᱾ ᱟᱨ ᱱᱚᱛᱮ ᱡᱚᱛᱚ ᱟᱞᱮ ᱢᱟᱹᱭ ᱫᱟᱹᱭ ᱛᱟᱠᱚ ᱠᱚ ᱟᱨ ᱵᱟᱝ ᱵᱟᱹᱵᱩ ᱠᱚ ᱵᱮᱴᱟ ᱠᱚ ᱥᱚᱠᱛᱚ ᱠᱚ ᱨᱟᱹᱥᱠᱟᱹᱜ ᱠᱟᱱ ᱛᱟᱵᱚᱱᱟ, ᱡᱮᱦᱮᱛᱩ ᱱᱤᱛᱚᱜ ᱞᱮ ᱮᱱᱮᱡ ᱞᱟᱹᱜᱤᱫ ᱦᱟᱸᱜ ᱥᱮ᱾ ᱟᱨ ᱫᱮᱞᱟ ᱵᱚᱱ, ᱡᱩᱫᱤ ᱪᱮᱫ ᱞᱮᱠᱟ ᱵᱩᱡᱷᱟᱹᱜ ᱵᱚᱱ ᱮᱱᱮᱡ ᱠᱚ ᱛᱟᱵᱚᱱ ᱦᱟᱸᱜ ᱞᱟᱹᱭ ᱧᱚᱜ ᱯᱮ ᱦᱮᱸ ᱞᱟ᱾ ᱟᱨ ᱤᱧ ᱢᱟ ᱯᱩᱨᱟᱹ ᱠᱮᱢᱮᱨᱟᱢᱮᱱ ᱨᱮᱜᱮ ᱛᱟᱵᱚᱱ ᱵᱮᱥᱛᱚ ᱨᱮ ᱢᱤᱱᱟᱹᱧᱟ ᱛᱟᱵᱚᱱ᱾ ᱢᱚᱴᱷᱮ ᱟᱞᱚᱯᱮ ᱟᱹᱲᱤᱥᱚᱜ ᱡᱮ ᱵᱟᱝ ᱤᱧ ᱠᱮᱢᱮᱨᱟ ᱛᱮ ᱩᱱᱟᱹᱜ ᱵᱟᱹᱧ ᱦᱮᱡ ᱞᱮᱱᱟ ᱛᱟᱵᱚᱱ᱾ ᱪᱮᱫ ᱡᱩᱫᱤ ᱤᱧ ᱜᱮ ᱠᱮᱢᱮᱨᱟᱧ ᱦᱤᱡᱩᱜ ᱛᱟᱵᱚᱱᱟ ᱟᱨ ᱚᱠᱚᱭ ᱦᱟᱸᱜ ᱮᱱᱠᱷᱟᱱ ᱤᱭᱟᱹ ᱵᱷᱤᱰᱤᱭᱳ᱾ ᱟᱨ ᱫᱮᱞᱟ ᱵᱚᱱ ᱱᱤᱛᱚᱜ ᱫᱚ ᱦᱟᱸᱜ ᱚᱱᱟ ᱮᱱᱮᱡ ᱠᱚᱵᱚᱱ ᱧᱮᱞ ᱢᱤᱫ ᱧᱚᱜ᱾ ᱟᱫᱚ ᱱᱚᱝᱠᱟ ᱮᱱᱮᱡ ᱵᱟᱲᱟ ᱠᱟᱛᱮ ᱜᱮ ᱦᱟᱸᱜ ᱱᱤᱛᱚᱜ ᱫᱚ ᱦᱟᱸᱜ ᱞᱮ ᱪᱟᱵᱟ ᱤᱫᱤᱭᱟ᱾ ᱟᱨ ᱱᱚᱰᱮ ᱫᱚ ᱦᱟᱸᱜ ᱯᱩᱨᱟᱹ ᱡᱳᱨᱥᱳᱨ ᱪᱟᱹᱞᱩ ᱠᱟᱱᱟ ᱛᱟᱵᱚᱱ᱾ ᱱᱚᱰᱮ ᱫᱚ ᱦᱟᱸᱜ ᱤᱧ ᱪᱤᱠᱟᱹ ᱪᱮᱫ ᱞᱮᱠᱟ ᱠᱚ ᱮᱱᱮᱡ ᱮᱫᱟ ᱡᱚᱛᱚ, ᱞᱮᱠᱤᱱ ᱮᱠᱮᱱ ᱢᱟᱹᱭ ᱛᱟᱠᱚ, ᱮᱠᱮᱱ ᱫᱟᱹᱭ ᱛᱟᱠᱚ, ᱡᱚᱛᱚ ᱮᱠᱮᱱ, ᱡᱚᱛᱚ ᱮᱠᱮᱱ ᱱᱚᱰᱮ ᱢᱮᱱᱟᱜ ᱞᱮᱭᱟ ᱦᱟᱸᱜ, ᱦᱮᱸ ᱞᱟ᱾ ᱟᱨ ᱤᱧ ᱢᱟ ᱛᱟᱵᱚᱱ ᱯᱩᱨᱟᱹ ᱵᱷᱤᱰᱤᱭᱳ ᱵᱮᱱᱟᱣ ᱨᱮ ᱦᱟᱸᱜ ᱵᱮᱥᱛᱚ ᱠᱟᱱᱟ ᱛᱟᱵᱚᱱ, ᱦᱮᱸ ᱞᱟ᱾ ᱟᱨ ᱱᱚᱜᱼᱚ ᱱᱚᱝᱠᱟ ᱦᱟᱸᱜ ᱮᱱᱮᱡ ᱠᱚ ᱦᱩᱭ ᱵᱟᱲᱟ ᱠᱟᱛᱮ ᱦᱟᱸᱜ ᱱᱤᱛᱚᱜ ᱫᱚ ᱦᱟᱸᱜ ᱯᱟᱨᱴ 2 ᱵᱷᱤᱰᱤᱭᱳ ᱞᱟᱝ ᱨᱮᱰᱤ ᱛᱟᱦᱮᱱᱟ ᱛᱟᱵᱚᱱ᱾ ᱟᱨ ᱫᱷᱤᱱᱟᱹᱝ ᱩᱛᱟᱹᱨ ᱵᱚᱱ ᱧᱟᱯᱟᱢᱟ, ᱦᱮᱸ ᱞᱟ᱾ ᱟᱨ ᱫᱮᱞᱟ ᱱᱤᱛᱚᱜ ᱫᱚ ᱦᱟᱸᱜ ᱯᱨᱳᱜᱨᱟᱢ ᱪᱟᱵᱟ ᱠᱟᱛᱮ ᱨᱩᱣᱟᱹᱲ ᱠᱟᱱᱟ, ᱫᱩᱨᱜᱟ ᱵᱷᱟᱭ᱾ ᱦᱳᱭ᱾ ᱟᱨ ᱪᱮᱫ ᱞᱮᱠᱟ ᱵᱩᱡᱷᱟᱹᱜ ᱠᱟᱱᱟ ᱞᱟᱹᱭ ᱢᱮ ᱥᱮ ᱵᱟᱝ ᱛᱮᱦᱮᱧᱟᱜ ᱫᱤᱱ ᱨᱮ? ᱦᱮᱸ, ᱵᱩᱡᱷᱟᱹᱣ ᱫᱚ ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱟ᱾ ᱛᱤᱱᱟᱹᱜ ᱨᱟᱹᱥᱠᱟᱹ ᱮᱱᱛᱮ ᱨᱮᱦᱚᱸ? ᱡᱟᱦᱟᱸ ᱞᱮᱠᱟ ᱟᱹᱛᱩ ᱫᱤᱥᱚᱢ ᱨᱮ ᱧᱟᱢᱚᱜᱼᱟ, ᱚᱱᱟ ᱠᱷᱚᱱᱟᱜ ᱫᱚ ᱢᱟᱱᱮ ᱫᱚ ᱠᱟᱹᱴᱤᱡ ᱠᱚᱢ ᱫᱷᱟᱨᱟ ᱧᱟᱢᱚᱜᱼᱟ᱾ ᱛᱚ ᱛᱮᱦᱮᱧ ᱞᱮᱠᱟ, ᱢᱟᱱᱮ ᱛᱮᱦᱮᱧ ᱜᱚᱢᱦᱟ ᱞᱮᱠᱟ ᱵᱩᱡᱷᱟᱹᱣ ᱠᱮᱫᱟ ᱛᱚ? ᱦᱳᱭ, ᱵᱩᱡᱷᱟᱹᱣ ᱫᱚ ᱵᱩᱡᱷᱟᱹᱜ ᱠᱟᱱ ᱜᱮᱭᱟ, ᱯᱤᱴᱷᱟᱹ ᱠᱚᱜᱮ ᱵᱟᱵᱚ ᱡᱚᱢ ᱵᱟᱲᱟ ᱞᱮᱫᱼᱟ, ᱨᱟᱠᱷᱤ ᱠᱚᱜᱮ ᱵᱟᱠᱚ ᱛᱚᱞ ᱵᱟᱲᱟ ᱞᱮᱫ ᱵᱚᱱᱟ, ᱮᱱᱠᱷᱟᱱ ᱛᱤ ᱠᱚ ᱠᱷᱟᱹᱞᱤ ᱠᱷᱟᱹᱞᱤ ᱵᱩᱡᱷᱟᱹᱜ ᱠᱟᱱᱟ, ᱦᱮᱸ? ᱛᱤ ᱠᱚ ᱠᱷᱟᱹᱞᱤ ᱠᱷᱟᱹᱞᱤ ᱜᱮ ᱵᱩᱡᱷᱟᱹᱜ ᱠᱟᱱᱟ᱾ ᱟᱪᱪᱷᱟ, ᱟᱪᱪᱷᱟ᱾ ᱮᱱᱠᱷᱟᱱ ᱛᱚ ᱛᱮᱦᱮᱧ ᱛᱤᱱᱟᱹᱜ ᱮᱢ ᱨᱩ ᱠᱮᱜᱼᱟ ᱞᱟᱹᱭ ᱢᱮ? ᱟᱹᱰᱤ ᱠᱚᱲᱟ ᱱᱚᱜᱼᱚᱭ ᱯᱩᱨᱟᱹ ᱩᱫᱽᱜᱟᱹᱨ ᱫᱟᱜ ᱠᱚ ᱚᱰᱚᱠ ᱮᱱᱟ, ᱟᱨᱦᱚᱸ ᱫᱚᱱ ᱠᱮᱜᱼᱟ ᱞᱤᱧ ᱯᱩᱨᱟᱹ ᱮᱱᱮᱡ ᱟᱛᱮᱫ᱾ ᱟᱪᱪᱷᱟ, ᱟᱪᱪᱷᱟ᱾ ᱫᱚᱱ ᱟᱛᱮᱫ ᱞᱤᱧ ᱮᱱᱮᱡ ᱠᱮᱜᱼᱟ᱾ ᱟᱨ ᱡᱟᱦᱟᱱ ᱠᱚ ᱦᱮᱡ ᱞᱮᱱᱟ ᱤᱱᱰᱤᱭᱟ ᱵᱟᱦᱨᱮ ᱨᱮᱱ, ᱩᱱᱠᱩ ᱪᱮᱫ ᱞᱮᱠᱟ ᱮᱱᱮᱡ ᱠᱮᱫᱟ? ᱟᱹᱰᱤ ᱪᱮᱦᱨᱟ᱾ ᱟᱹᱰᱤ ᱪᱮᱦᱨᱟ ᱜᱮ? ᱟᱹᱰᱤ ᱠᱩᱥᱤ ᱛᱮᱞᱮ ᱵᱤᱫᱟᱹᱭ ᱠᱮᱫ ᱠᱚᱣᱟ᱾ ᱟᱪᱪᱷᱟ᱾ ᱛᱚ ᱱᱚᱰᱮ ᱠᱟᱛᱮ ᱱᱩᱭ ᱜᱟᱛᱮ ᱯᱮ ᱧᱮᱞ ᱠᱟᱫᱮ ᱜᱮᱭᱟ ᱦᱟᱸᱜ, ᱱᱩᱭ ᱫᱚ ᱟᱹᱞᱤᱧ ᱜᱟᱛᱮ ᱵᱮᱥ ᱞᱮᱠᱟ᱾ ᱟᱨ ᱛᱮᱦᱮᱧ ᱫᱚ ᱯᱩᱨᱟᱹ ᱮᱱᱮᱡ ᱮᱱᱮᱡ ᱛᱮᱞᱮ ᱞᱟᱹᱦᱩᱫ ᱪᱟᱵᱟ ᱠᱟᱱᱟ ᱯᱩᱨᱟᱹ ᱞᱤᱧ ᱪᱮᱠᱟ ᱵᱟᱫᱽᱨᱟᱹ ᱵᱷᱟᱭ᱾ ᱯᱩᱨᱟᱹ ᱮᱢᱚᱱ ᱜᱚᱢᱦᱟ, ᱪᱮᱫ ᱜᱚᱢᱦᱟ ᱢᱟ ᱫᱷᱤᱱᱟᱹᱝ, ᱟᱨ ᱛᱟᱵᱚᱱ ᱦᱟᱸᱜ ᱚᱱᱟ ᱪᱮᱫ ᱞᱮᱠᱟᱧ ᱞᱟᱹᱭ ᱯᱮᱭᱟ, ᱫᱷᱤᱱᱟᱹᱝ ᱚᱱᱟ ᱮᱱᱮᱡ ᱵᱷᱤᱰᱤᱭᱳ ᱫᱚ ᱦᱟᱸᱜ ᱛᱟᱵᱚᱱ, ᱢᱟᱱᱮ ᱫᱷᱤᱱᱟᱹᱝ ᱡᱟᱦᱟᱸ ᱞᱮ ᱮᱱᱮᱡᱼᱟ ᱦᱟᱸᱜ, ᱛᱟᱨᱟᱥᱤᱧ ᱵᱮᱲᱟ ᱦᱮᱞᱟ, ᱡᱟᱦᱟᱸ ᱜᱚᱢᱦᱟ ᱯᱚᱨᱚᱵᱽ ᱞᱮ ᱯᱟᱞᱚᱱᱟ ᱦᱟᱸᱜ, ᱟᱨ ᱚᱱᱟ ᱜᱚᱢᱦᱟ ᱯᱚᱨᱚᱵᱽ ᱫᱚ ᱦᱟᱸᱜ ᱛᱟᱵᱚᱱ ᱟᱵᱚ ᱯᱟᱨᱴ 2 ᱨᱤᱧ ᱟᱹᱜᱩᱭ ᱵᱮᱱᱟ᱾ ᱪᱮᱫ ᱮᱢ ᱫᱩᱨᱜᱟᱹ ᱵᱷᱟᱭ? ᱦᱳᱭ, ᱚᱱᱟ ᱫᱚ ᱯᱟᱨᱴ 2 ᱨᱤᱧ ᱟᱹᱜᱩᱭᱟ ᱦᱟᱸᱜ᱾ ᱟᱨ ᱡᱮᱦᱮᱧ ᱡᱟᱦᱟᱸ ᱛᱤᱱᱟᱹᱜ ᱚᱱᱟ ᱜᱚᱢᱦᱟ ᱥᱟᱶᱛᱮ ᱡᱟᱦᱟᱸ ᱟᱵᱚ ᱦᱟᱸᱜ ᱵᱤᱥᱥᱚ ᱟᱹᱫᱤᱵᱟᱹᱥᱤ ᱫᱤᱵᱚᱥ ᱵᱟᱝ ᱤᱱᱰᱤᱭᱟᱱ ᱣᱟᱨᱞᱰ ᱤᱱᱰᱤᱡᱤᱱᱟᱥ ᱰᱮ ᱡᱟᱦᱟᱸ ᱛᱮᱦᱮᱧ ᱞᱮ ᱯᱟᱞᱚᱱ ᱟᱠᱟᱫᱼᱟ ᱦᱟᱸᱜ, ᱚᱱᱟ ᱫᱚ ᱦᱟᱸᱜ ᱱᱤᱛᱚᱜ ᱢᱤᱫᱴᱟᱝ ᱯᱟᱨᱴ ᱨᱤᱧ ᱟᱹᱜᱩᱭ ᱵᱮᱱᱟ᱾ ᱟᱨ ᱯᱟᱨᱴ 2 ᱫᱚ ᱛᱟᱵᱚᱱ ᱦᱟᱸᱜ ᱫᱷᱤᱱᱟᱹᱝ ᱡᱟᱦᱟᱸ ᱜᱚᱢᱦᱟ ᱨᱮ ᱫᱷᱤᱱᱟᱹᱝ ᱵᱚᱱ ᱮᱱᱮᱡᱼᱟ ᱦᱟᱸᱜ ᱥᱮ, ᱦᱮᱸ? ᱛᱟᱨᱟᱥᱤᱧ ᱵᱮᱲᱟ᱾ ᱛᱟᱨᱟᱥᱤᱧ ᱵᱮᱲᱟ ᱚᱱᱟ ᱨᱮ ᱦᱟᱸᱜ ᱵᱚ ᱤᱭᱟᱹᱭᱟ, ᱦᱮᱸ ᱞᱟ? ᱪᱮᱫ ᱢᱮᱱᱟ? ᱛᱚᱵᱮ ᱤᱱᱟᱹ ᱫᱚ᱾ ᱦᱳᱭ, ᱦᱳᱭ, ᱦᱳᱭ᱾ ᱫᱮᱞᱟ ᱵᱚᱱ ᱛᱚᱵᱮ, ᱟᱨ ᱱᱩᱠᱩ ᱫᱚ ᱡᱚᱛᱚ ᱨᱤᱫ ᱯᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ᱾ ᱢᱟ, ᱥᱟᱞᱟᱢ ᱟᱞᱟᱭᱠᱩᱢ᱾ ᱡᱚᱦᱟᱨ, ᱡᱚᱦᱟᱨ᱾ ᱴᱷᱤᱠ ᱜᱮᱭᱟ ᱛᱚ? ᱴᱷᱤᱠ ᱜᱮᱭᱟ᱾ ᱛᱤᱱᱟᱹᱜ ᱠᱩᱥᱤ? ᱛᱤᱱᱟᱹᱜ ᱠᱩᱥᱤ? ᱛᱤᱱᱟᱹᱜ ᱠᱩᱥᱤ? ᱞᱟᱹᱭ ᱢᱮ᱾ ᱢᱟᱢᱚ, ᱢᱟᱢᱚ, ᱤᱧ ᱟᱹᱜᱩ ᱧᱚᱜ ᱤᱧ ᱢᱮ᱾ ᱛᱤᱱᱟᱹᱜ? ᱮᱱᱛᱮ ᱢᱟᱢᱚ, ᱢᱟᱢᱚ, 100 ᱱᱟ 101᱾ 100᱾ ᱛᱮᱦᱮᱧ ᱜᱚᱢᱦᱟ ᱞᱮᱠᱟᱱ ᱡᱤᱱᱤᱥ ᱪᱮᱫ ᱞᱮᱠᱟᱢ ᱵᱩᱡᱷᱟᱹᱣ ᱠᱮᱫ ᱞᱟᱹᱭ ᱢᱮ? ᱛᱮᱦᱮᱧ ᱜᱚᱢᱦᱟ ᱚᱲᱟᱜ ᱢᱟ ᱵᱟᱵᱚ ᱪᱟᱞᱟᱣ ᱠᱟᱱᱟ, ᱟᱵᱚ ᱢᱟ ᱵᱩᱡᱷᱟᱹᱣ ᱜᱚᱢᱦᱟ ᱢᱟ ᱱᱟᱦᱟᱜ ᱟᱹᱣᱨᱤ ᱵᱚ᱾ ᱦᱳᱭ᱾ ᱦᱮᱸ? ᱦᱳᱭ᱾ ᱤᱧ ᱫᱚ ᱟᱨ ᱠᱟᱹᱢᱤ ᱞᱟᱹᱭ ᱦᱚᱪᱚ ᱠᱤᱫᱤᱧᱟ᱾ ᱦᱳᱭ, ᱛᱚᱵᱮ ᱦᱤᱡᱩᱜ, ᱦᱤᱡᱩᱜ᱾ ᱪᱮᱛᱟᱱ ᱥᱮᱱ ᱤᱧᱟᱹᱜ ᱯᱟᱴ ᱡᱚᱢ ᱜᱮ ᱠᱟᱹᱴᱤᱡ ᱵᱟᱠᱚ ᱢᱮᱱᱟ ᱠᱮᱴᱮᱡ ᱠᱟᱱᱟ᱾ ᱵᱟᱝ, ᱵᱟᱝ, ᱟᱵᱚ ᱢᱟ ᱵᱟᱨᱭᱟ ᱫᱟᱜ ᱵᱳᱛᱚᱞ ᱥᱟᱵ ᱠᱟᱛᱮ ᱢᱮᱱᱟᱜ ᱞᱤᱧᱟ᱾ ᱟᱪᱪᱷᱟ, ᱵᱟᱝ, ᱟᱪᱪᱷᱟ, ᱟᱵᱚ ᱢᱟ ᱜᱚᱢᱦᱟ ᱨᱮᱢᱟ ᱚᱲᱟᱜ ᱵᱟᱵᱚ ᱪᱟᱞᱟᱣ ᱠᱟᱱᱟ, ᱦᱮᱸ᱾ ᱟᱵᱚᱨᱮᱱ ᱵᱚᱭᱦᱟ ᱢᱤᱥᱨᱟ ᱠᱚ ᱵᱟᱝ ᱫᱟᱹᱭ ᱠᱚ ᱡᱚᱛᱚ ᱚᱲᱟᱜ ᱨᱮᱜᱮ ᱢᱮᱱᱟᱜ ᱵᱚᱱᱟ᱾ ᱟᱨ ᱟᱵᱚ ᱢᱟ ᱥᱩᱨ ᱜᱮᱭᱟ, ᱚᱱᱟ ᱥᱩᱞᱮᱯᱟᱲ ᱰᱮᱢ, ᱵᱟᱜᱽᱢᱩᱱᱰᱟ ᱰᱮᱢ, ᱦᱮᱸ᱾ ᱦᱳᱭ, ᱦᱳᱭ᱾ ᱵᱤᱫᱟᱹᱭ ᱵᱚ, ᱟᱯᱮ ᱦᱚᱸ ᱛᱟᱦᱚᱞᱮ ᱱᱚᱝᱠᱟ ᱫᱤᱥᱚᱢ ᱨᱮ ᱟᱵᱚ ᱢᱟ ᱱᱚᱰᱮ ᱜᱚᱢᱦᱟ ᱵᱚ ᱯᱟᱞᱚᱱ ᱠᱮᱫ, ᱪᱮᱫ ᱞᱮᱠᱟ ᱵᱩᱡᱷᱟᱹᱜ ᱜᱮᱭᱟ ᱵᱟᱵᱟ, ᱞᱟᱹᱭ ᱵᱩᱡᱷᱟᱹᱣ ᱵᱟᱝ ᱞᱟᱹᱭ ᱡᱚᱜ ᱠᱚ ᱵᱟᱝ? ᱠᱩᱥᱤ ᱫᱚ ᱠᱩᱥᱤ ᱜᱮ ᱵᱩᱡᱷᱟᱹᱜ ᱠᱟᱱ ᱜᱮᱭᱟ᱾ ᱪᱮᱫ ᱞᱮᱠᱟ ᱞᱟᱹᱭ ᱢᱮ, ᱢᱟ ᱞᱟᱹᱭ ᱢᱮ᱾ ᱡᱟᱦᱟᱸᱭ ᱠᱩᱥᱤ ᱫᱚ ᱵᱩᱡᱷᱟᱹᱜ ᱠᱟᱱ ᱜᱮᱭᱟ᱾ ᱟᱹᱵᱤᱱ ᱩᱱᱟᱹᱜ ᱢᱟᱨᱟᱝ ᱰᱮᱢ ᱵᱤᱱ ᱵᱟᱹᱜᱤᱭᱟᱫᱟ, ᱵᱟᱜᱽᱵᱚᱱ ᱰᱮᱢ ᱵᱤᱱ ᱵᱟᱹᱜᱤᱭᱟᱫᱟ, ᱟᱹᱵᱤᱱ ᱪᱮᱫ ᱞᱮᱠᱟ ᱵᱤᱱ ᱵᱩᱡᱷᱟᱹᱣᱮᱫ ᱞᱟᱹᱭ ᱵᱤᱱ? ᱢᱚᱱᱮ ᱨᱮ ᱠᱚᱥᱴᱚ ᱵᱩᱡᱷᱟᱹᱜ ᱠᱟᱱᱟ, ᱪᱤᱠᱟᱹᱭᱟᱢ, ᱞᱮᱠᱤᱱ ᱱᱚᱰᱮᱱᱟᱜ ᱯᱚᱨᱤᱥᱛᱷᱤᱛᱤ, ᱥᱮᱢᱤᱥᱴᱟᱨ ᱮᱠᱡᱟᱢ ᱠᱚ ᱪᱟᱹᱞᱩ ᱟᱠᱟᱱᱟ ᱛᱚ, ᱚᱱᱟᱛᱮ᱾ ᱟᱞᱮᱭᱟᱜ ᱢᱚᱱᱮ ᱢᱟ ᱦᱟᱸᱰᱮ ᱜᱮ ᱞᱟᱴᱷᱟᱭ᱾ ᱢᱮᱱᱠᱷᱟᱱ ᱱᱚᱰᱮ ᱠᱞᱟᱥᱢᱮᱴ ᱠᱚ ᱥᱟᱞᱟᱜ ᱡᱟᱦᱟᱸ ᱵᱚᱱ ᱢᱟᱱᱟᱣ ᱠᱮᱫᱟ, ᱚᱱᱟ ᱟᱹᱰᱤ ᱠᱩᱥᱤ ᱵᱩᱡᱷᱟᱹᱣ ᱮᱱᱟ᱾ ᱵᱷᱤᱰᱤᱭᱳ ᱪᱟᱹᱞᱩ ᱠᱟᱱ ᱜᱮᱭᱟ ᱛᱚ? ᱦᱚᱸ, ᱪᱟᱹᱞᱩ ᱠᱟᱱᱟ, ᱴᱷᱤᱠ ᱜᱮᱭᱟ᱾ ᱦᱳᱭ, ᱢᱟ, ᱞᱟᱭᱤᱠ ᱯᱮ, ᱥᱮᱭᱟᱨ ᱯᱮ᱾ ᱪᱟᱹᱞᱩ ᱠᱟᱱ ᱜᱮᱭᱟ ᱛᱚ? ᱟᱨ ᱟᱯᱮᱭᱟᱜ ᱥᱟᱯᱳᱨᱴ ᱛᱮ, ᱞᱟᱭᱤᱠ, ᱥᱮᱭᱟᱨ, ᱥᱟᱵᱥᱠᱨᱟᱭᱤᱵ, ᱪᱟᱹᱞᱩ ᱠᱟᱱᱟ ᱥᱮ ᱵᱟᱝᱟ? ᱛᱟᱦᱞᱮ ᱦᱩᱰᱤᱧ ᱵᱚᱭᱦᱟ ᱠᱷᱚᱱᱮ ᱢᱟᱨᱟᱝ ᱟᱠᱟᱱᱟ, ᱚᱱᱟᱛᱮ ᱟᱯᱮᱭᱟᱜ ᱫᱟᱭᱟ ᱢᱟᱭᱟ ᱛᱮᱜᱮ᱾ ᱟᱪᱪᱷᱟ, ᱵᱤᱫᱟᱭ ᱢᱟ ᱥᱟᱱᱟᱢ ᱠᱤᱪᱷᱩ ᱞᱟᱹᱭ ᱧᱚᱜ ᱢᱮ᱾ ᱵᱤᱫᱟᱭ ᱢᱟ, ᱵᱤᱫᱟᱭ ᱢᱟ᱾ ᱞᱟᱭᱤᱠ, ᱠᱚᱢᱮᱱᱴ, ᱥᱮᱭᱟᱨ ᱟᱞᱚᱯᱮ ᱦᱤᱲᱤᱧᱟ᱾ ᱵᱮᱝᱜᱚᱞᱤ ᱛᱮ ᱵᱚᱞᱵᱚ, ᱵᱮᱝᱜᱚᱞᱤ ᱛᱮ ᱵᱚᱞᱵᱚ, ᱴᱷᱤᱠ ᱜᱮᱭᱟ᱾ ᱪᱮᱫ ᱞᱮᱠᱟ, ᱦᱚᱧᱦᱟᱨᱤᱧ? ᱪᱮᱫ ᱪᱟᱹᱞᱩ ᱟᱠᱟᱱᱟ, ᱦᱚᱧᱦᱟᱨᱤᱧ? ᱢᱟ, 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 ᱵᱤᱫᱟᱭ ᱞᱟᱹᱭ ᱢᱮ, ᱢᱟ᱾ ᱮᱝᱠᱟᱨᱤᱝ᱾ ᱟᱪᱪᱷᱟ, ᱢᱟ ᱞᱟᱹᱭ ᱢᱮ᱾ ᱥᱟᱱᱟᱢ ᱠᱚᱜᱮ ᱡᱚᱦᱟᱨ᱾ ᱟᱨ ᱪᱮᱫ ᱤᱧ ᱢᱮᱱᱟ, ᱛᱮᱦᱮᱧ ᱟᱹᱰᱤ ᱨᱟᱹᱥᱠᱟᱹ ᱵᱩᱡᱷᱟᱹᱣᱮᱱᱟ ᱟᱨ ᱫᱤᱱᱟᱹᱢ ᱦᱚᱸ ᱱᱚᱝᱠᱟ ᱜᱮ ᱦᱩᱭᱩᱜᱼᱟ ᱟᱨ ᱫᱚᱦᱲᱟ ᱯᱮ ᱦᱤᱡᱩᱜᱼᱟ ᱢᱮᱱᱛᱮ ᱟᱞᱮ ᱟᱥᱟ ᱡᱚᱛᱚ ᱦᱚᱲ᱾ ᱫᱷᱤᱱᱟᱹᱝ ᱫᱚ ᱛᱤᱱᱟᱹᱜ ᱵᱟᱡᱮ? ᱫᱷᱤᱱᱟᱹᱝ, ᱟᱪᱪᱷᱟ, ᱦᱳᱭ, ᱟᱪᱪᱷᱟ, ᱴᱷᱤᱠ ᱜᱮᱭᱟ ᱛᱚᱵᱮ, ᱦᱮᱸ᱾ ᱛᱚ ᱚᱱᱠᱟ ᱜᱮ ᱛᱟᱨᱟᱥᱤᱧ ᱵᱮᱲᱟ ᱦᱟᱸᱜ ᱱᱚᱣᱟ ᱵᱷᱤᱰᱤᱭᱳ ᱞᱤᱧ ᱟᱹᱜᱩᱭᱟ, ᱟᱹᱞᱤᱧ ᱦᱟᱸᱜ ᱧᱮᱞ ᱠᱟᱹᱞᱤᱧ ᱯᱮ᱾ ᱟᱨ ᱱᱚᱣᱟ ᱵᱷᱤᱰᱤᱭᱳ ᱨᱮᱦᱚᱸ ᱟᱹᱞᱤᱧ ᱦᱚᱸ ᱞᱤᱧ ᱛᱟᱦᱮᱱ ᱜᱮᱭᱟ᱾ ᱟᱨ ᱫᱷᱤᱱᱟᱹᱝ ᱫᱚᱞᱤᱧ ᱦᱤᱡᱩᱜᱼᱟ ᱥᱮ ᱵᱟᱝ, ᱫᱷᱤᱱᱟᱹᱝ ᱫᱚ ᱜᱚᱢᱦᱟ ᱵᱷᱤᱰᱤᱭᱳ ᱞᱮ ᱵᱮᱱᱟᱣᱟ᱾ ᱛᱚ ᱱᱚᱜᱼᱚ ᱱᱚᱝᱠᱟ ᱦᱟᱸᱜ ᱵᱷᱤᱰᱤᱭᱳ ᱠᱚ ᱵᱮᱱᱟᱣ ᱵᱟᱲᱟ ᱠᱟᱛᱮ, ᱚᱱᱟ ᱦᱟᱸᱜ ᱡᱟᱦᱟᱸ ᱤᱱᱰᱤᱭᱟᱱ ᱪᱮᱫ ᱣᱟᱨᱞᱰ ᱤᱱᱰᱤᱡᱤᱱᱟᱥ ᱰᱮ ᱠᱚ ᱯᱟᱞᱚᱱ ᱠᱟᱛᱮ ᱫᱚ ᱦᱟᱸᱜ ᱨᱩᱢ ᱥᱮᱫ ᱨᱩᱣᱟᱹᱲ ᱠᱟᱱ ᱛᱟᱵᱚᱱ᱾ ᱟᱫᱚ ᱱᱤᱛᱚᱜ ᱦᱟᱸᱜ ᱚᱱᱟ ᱥᱟᱢᱟᱱ ᱠᱚᱫᱚ ᱵᱟᱭ ᱵᱟᱲᱟ ᱠᱟᱛᱮ ᱦᱟᱸᱜ ᱱᱤᱛᱚᱜ ᱤᱧ ᱦᱚᱸᱧ ᱵᱟᱹᱭ ᱵᱟᱹᱭ ᱛᱤᱧ ᱞᱟᱦᱟ ᱤᱫᱤᱜ ᱠᱟᱱᱟ᱾ ᱛᱚ ᱫᱷᱤᱱᱟᱹᱝ ᱜᱮᱵᱚᱱ ᱧᱟᱯᱟᱢᱟ ᱛᱟᱵᱚᱱ ᱦᱟᱸᱜ ᱱᱚᱣᱟ ᱵᱷᱤᱰᱤᱭᱳ ᱨᱮᱜᱮ᱾ ᱟᱨ ᱡᱩᱫᱤ ᱦᱟᱸᱜ ᱵᱷᱤᱰᱤᱭᱳ ᱢᱚᱡᱽ ᱯᱮ ᱵᱩᱡᱷᱟᱹᱣ ᱠᱟᱱᱟ, ᱱᱤᱦᱟᱹᱛ ᱦᱟᱸᱜ ᱵᱟᱲᱟᱭ ᱦᱚᱪᱚᱧ ᱯᱮ ᱛᱟᱵᱚᱱ᱾ ᱟᱨ ᱫᱷᱤᱱᱟᱹᱝ ᱫᱚ ᱦᱟᱸᱜ ᱯᱩᱨᱟᱹ ᱮᱱᱮᱡ ᱥᱮᱨᱮᱧ ᱥᱟᱶᱛᱮ, ᱮᱱᱮᱡ ᱥᱮᱨᱮᱧ ᱥᱟᱶᱛᱮ ᱛᱟᱵᱚᱱ ᱫᱷᱤᱱᱟᱹᱝ ᱫᱚ ᱦᱟᱸᱜ ᱵᱮᱥ ᱵᱮᱥ ᱦᱟᱸᱜ ᱩᱱᱠᱩ ᱡᱟᱦᱟᱸ ᱮᱱᱮᱡ ᱠᱚ ᱨᱩᱥᱤᱠᱟ ᱠᱚ ᱦᱟᱸᱜ, ᱟᱨ ᱱᱚᱰᱮ ᱢᱟ ᱦᱟᱸᱜ ᱟᱹᱞᱤᱧ ᱦᱟᱸᱜ ᱞᱤᱧ, ᱢᱟᱱᱮ ᱪᱮᱫ ᱞᱮᱠᱟᱧ ᱞᱟᱹᱭ ᱵᱮᱱᱟ, ᱟᱫᱷᱟ ᱥᱩᱫᱷᱟᱹ ᱢᱟ ᱦᱟᱸᱜ ᱟᱹᱞᱤᱧ ᱜᱮ ᱦᱟᱸᱜ ᱞᱤᱧ ᱦᱮᱱᱰᱮᱞᱮᱫᱼᱟ ᱱᱚᱣᱟ ᱟᱞᱮᱭᱟᱜ ᱴᱤᱢ ᱢᱟ ᱦᱟᱸᱜ᱾ ᱟᱨ ᱫᱷᱤᱱᱟᱹᱝ ᱦᱟᱸᱜ ᱟᱹᱞᱤᱧ ᱞᱤᱧ ᱥᱮᱴᱮᱨᱚᱜ ᱠᱟᱱ ᱜᱮᱭᱟ, ᱟᱨ ᱟᱯᱮ ᱦᱚᱸ, ᱤᱧ ᱦᱚᱸᱧ ᱟᱥᱟᱭᱮᱫ ᱜᱮᱭᱟ ᱟᱯᱮ ᱡᱚᱛᱚ ᱦᱚᱲ ᱜᱮ ᱱᱚᱣᱟ ᱵᱷᱤᱰᱤᱭᱳ ᱵᱚᱱ ᱧᱮᱞ ᱢᱟ ᱛᱟᱵᱚᱱ ᱟᱨ ᱵᱮᱥ ᱢᱟᱱᱮ ᱵᱩᱡᱷᱟᱹᱣ ᱢᱟ᱾ ᱟᱨ ᱚᱱᱟ ᱪᱤᱠᱟᱹ ᱟᱹᱞᱤᱧ ᱦᱚᱸ ᱞᱤᱧ ᱢᱮᱱᱟ ᱡᱮ ᱵᱟᱝ ᱵᱷᱤᱰᱤᱭᱳ ᱛᱟᱵᱚᱱ ᱢᱟᱱᱮ ᱢᱤᱫ ᱫᱷᱟᱣ ᱤᱧ ᱢᱮᱛᱟ ᱯᱮ ᱠᱟᱱᱟ ᱡᱮ ᱵᱷᱤᱰᱤᱭᱳ ᱠᱚ ᱢᱟᱛᱚ ᱢᱤᱫ ᱫᱷᱟᱣ ᱜᱮ ᱞᱟᱥᱴ ᱫᱷᱟᱹᱵᱤᱡ ᱧᱮᱞ ᱢᱟ ᱛᱟᱵᱚᱱ ᱞᱟᱝ᱾ ᱟᱨ ᱡᱟᱹᱥᱛᱤ ᱢᱟ ᱦᱟᱸᱜ ᱟᱨ ᱵᱟᱹᱧ ᱢᱮᱱ ᱫᱟᱲᱮᱭᱟᱜ ᱠᱟᱱᱟ ᱛᱟᱵᱚᱱ᱾ ᱟᱨ ᱡᱩᱫᱤ ᱱᱚᱣᱟ ᱵᱷᱤᱰᱤᱭᱳ ᱡᱟᱦᱟᱸᱭ ᱜᱮ ᱱᱟᱣᱟ ᱯᱮ ᱦᱮᱡ ᱟᱠᱟᱱᱟ, ᱤᱧ ᱱᱤᱦᱟᱹᱛ ᱜᱮ ᱵᱟᱲᱟᱭ ᱦᱚᱪᱚᱧ ᱯᱮ ᱟᱨ ᱵᱷᱤᱰᱤᱭᱳ ᱠᱚ ᱛᱟᱵᱚᱱ ᱢᱩᱪᱟᱹᱫ ᱫᱷᱟᱹᱵᱤᱡ ᱧᱮᱞ ᱢᱟ᱾ ᱟᱨ ᱵᱷᱤᱰᱤᱭᱳ ᱠᱚ ᱞᱟᱭᱤᱠ, ᱥᱮᱭᱟᱨ, ᱠᱚᱢᱮᱱᱴ ᱢᱟ ᱛᱟᱵᱚᱱ ᱟᱞᱚ ᱯᱮ ᱦᱤᱲᱤᱧᱟ᱾ ᱟᱨ ᱫᱮᱞᱟ ᱵᱚᱱ ᱡᱟᱹᱥᱛᱤ ᱵᱟᱝ ᱵᱤᱞᱚᱢ ᱠᱟᱛᱮ ᱱᱚᱰᱮ ᱜᱮ ᱵᱷᱤᱰᱤᱭᱳ ᱛᱮᱦᱮᱧ ᱫᱚᱧ ᱢᱩᱪᱟᱹᱫᱮᱫ ᱛᱟᱵᱚᱱ ᱱᱤᱛᱚᱜ ᱫᱚ ᱦᱟᱸᱜ᱾ ᱟᱨ ᱱᱚᱣᱟ ᱦᱟᱸᱜ ᱯᱟᱨᱴ 2 ᱵᱷᱤᱰᱤᱭᱳ ᱧ ᱟᱹᱜᱩᱭᱟ ᱛᱟᱵᱚᱱ ᱦᱟᱸᱜ᱾ ᱟᱨ ᱚᱱᱟ ᱦᱚᱸ ᱟᱯᱮ ᱡᱚᱛᱚ ᱠᱚᱜᱮ ᱧᱮᱞ ᱢᱟ ᱛᱟᱵᱚᱱ᱾ ᱟᱨ ᱫᱮᱞᱟ ᱵᱚᱱ ᱱᱚᱰᱮ ᱜᱮ ᱱᱚᱣᱟ ᱫᱚᱧ ᱢᱩᱪᱟᱹᱫᱮᱫᱼᱟ᱾ ᱢᱟ ᱛᱚᱵᱮ ᱥᱟᱱᱟᱢ ᱠᱚ ᱡᱚᱦᱟᱨ᱾